ᱞᱟᱭᱤᱵᱷ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱟᱹᱰᱤ ᱴᱟᱴᱠᱟ ᱜᱮ ᱞᱟᱭᱤᱵᱷ ᱤᱧ ᱦᱮᱡ ᱮᱱᱟ᱾ ᱡᱟᱦᱟᱸᱭ ᱠᱚ ᱡᱩᱫᱤ ᱦᱟᱸᱜ ᱱᱤᱛᱚᱜ ᱯᱮ ᱧᱮᱞᱤᱧ ᱠᱟᱱ ᱛᱟᱵᱚᱱᱟ, ᱛᱚᱵᱮ ᱨᱚᱯᱚᱲ ᱥᱟᱱᱟᱭᱮᱫ ᱯᱮ ᱠᱷᱟᱱ ᱫᱚ ᱨᱚᱯᱚᱲ ᱫᱟᱲᱮᱭᱟᱜ ᱛᱟᱵᱚᱱᱟᱯᱮ ᱪᱮᱴ ᱢᱟᱫᱽᱫᱷᱚᱢ ᱛᱮ᱾ ᱡᱟᱦᱟᱱᱟᱜ ᱜᱮᱯᱮ ᱪᱮᱴᱟ ᱦᱟᱸᱜ, ᱱᱚᱰᱮ ᱟᱱᱥᱟᱨ ᱤᱧ ᱮᱢᱟ ᱯᱮ ᱛᱟᱵᱚᱱᱟ᱾ ᱡᱟᱦᱟᱱᱟᱜ ᱠᱚ ᱡᱩᱫᱤ ᱠᱩᱠᱞᱤ ᱨᱮᱱᱟᱜ ᱛᱟᱦᱮᱱ ᱠᱷᱟᱱ ᱫᱚ ᱠᱩᱞᱤ ᱫᱟᱲᱮᱭᱟᱹᱧᱟ ᱯᱮ᱾ ᱟᱫᱚ ᱴᱟᱴᱠᱟ ᱜᱮ ᱞᱟᱭᱤᱵᱷ ᱦᱮᱡ ᱨᱮᱱᱟᱜ ᱯᱨᱳᱜᱨᱟᱢ ᱫᱚ ᱦᱩᱭᱩᱜ ᱠᱟᱱᱟ, ᱦᱚᱞᱟ ᱢᱤᱫᱴᱟᱝ ᱵᱷᱤᱰᱤᱭᱳᱧ ᱵᱮᱱᱟᱣ ᱞᱮᱜᱼᱟ, ᱚᱱᱟ ᱫᱚ ᱦᱟᱸᱜ ᱛᱮᱦᱮᱧᱤᱧ ᱟᱲᱟᱜ ᱞᱮᱜᱼᱟ, ᱡᱟᱦᱟᱸ ᱠᱤ ᱨᱩᱝᱴᱟᱹ ᱠᱳᱢᱯᱟᱱᱤ ᱤᱫᱤ ᱠᱟᱛᱮ, ᱨᱟᱭᱨᱚᱝᱯᱩᱨ ᱡᱟᱯᱟᱜ ᱨᱮ ᱡᱟᱦᱟᱸ ᱨᱩᱝᱴᱟᱹ ᱠᱳᱢᱯᱟᱱᱤ ᱵᱮᱱᱟᱜ ᱠᱟᱱᱟ ᱦᱟᱸᱜ, ᱛᱚ ᱚᱱᱟ ᱤᱫᱤ ᱠᱟᱛᱮ᱾ ᱛᱚ ᱚᱸᱰᱮ ᱦᱟᱸᱜ ᱟᱭᱢᱟ ᱜᱟᱱ ᱮᱴᱠᱮᱴᱚᱬᱮ ᱦᱩᱭ ᱞᱮᱱᱟ, ᱛᱚ ᱚᱱᱟ ᱠᱚ ᱤᱫᱤ ᱠᱟᱛᱮ ᱵᱮᱱᱟᱣ ᱦᱩᱭ ᱞᱮᱱᱟ᱾ ᱛᱚ ᱚᱱᱟ ᱪᱮᱛᱟᱱ ᱨᱮ ᱡᱟᱦᱟᱸ ᱜᱮ ᱦᱟᱸᱜ ᱠᱚᱢᱮᱱᱴ ᱠᱚ ᱥᱮᱴᱮᱨ ᱟᱠᱟᱱᱟ, ᱚᱱᱟ ᱠᱚ ᱱᱟᱥᱮᱱᱟᱜ ᱤᱧ ᱟᱸᱡᱚᱢ ᱟᱯᱮ ᱛᱟᱵᱚᱱᱟ᱾ ᱚᱱᱟ ᱥᱟᱞᱟᱜ ᱛᱮ ᱚᱠᱚᱭ ᱠᱚᱣᱟᱜ ᱵᱮᱥ ᱠᱚᱢᱮᱱᱴ, ᱵᱟᱹᱲᱤᱡ ᱠᱚᱢᱮᱱᱴ, ᱚᱱᱟ ᱠᱚ ᱦᱟᱸᱜ ᱵᱚᱱ ᱧᱮᱞ ᱧᱚᱜᱟ᱾ ᱟᱨ ᱥᱟᱹᱨᱤᱜᱮ ᱚᱸᱰᱮ ᱠᱳᱢᱯᱟᱱᱤ ᱠᱚ ᱵᱮᱱᱟᱣ ᱞᱮᱠᱷᱟᱱ ᱥᱟᱹᱨᱤᱜᱮ ᱟᱵᱚᱣᱟᱜ ᱩᱯᱠᱟᱹᱨ ᱦᱩᱭᱩᱜᱼᱟ ᱥᱮ ᱮᱴᱠᱮᱴᱚᱬᱮ ᱦᱩᱭ ᱫᱟᱲᱮᱭᱟᱜᱼᱟ ᱛᱟᱭᱚᱢ ᱵᱤᱫᱟᱹᱞ, ᱚᱱᱮ ᱚᱱᱟ ᱠᱚ ᱤᱫᱤ ᱠᱟᱛᱮᱫ ᱜᱮ ᱦᱟᱸᱜ ᱱᱚᱣᱟ ᱵᱷᱤᱰᱤᱭᱳ ᱫᱚ ᱵᱮᱱᱟᱣ ᱦᱩᱭ ᱟᱠᱟᱱᱟ᱾ ᱟᱨ ᱡᱩᱫᱤ ᱦᱟᱸᱜ ᱚᱱᱟ ᱵᱟᱫᱮ ᱡᱩᱫᱤ ᱦᱚᱸ ᱡᱟᱦᱟᱱᱟᱜ ᱮᱴᱟᱜᱟᱜ ᱠᱚ ᱠᱩᱞᱤ ᱥᱟᱱᱟ ᱯᱮᱭᱟ, ᱚᱱᱟ ᱦᱚᱸᱯᱮ ᱠᱩᱞᱤ ᱫᱟᱲᱮᱭᱟᱹᱧᱟ, ᱪᱮᱫ ᱦᱚᱸ ᱮᱴᱠᱮᱴᱚᱬᱮ ᱫᱚ ᱵᱟᱝ᱾ ᱦᱟᱭ ᱫᱟᱫᱟ, ᱱᱚᱰᱮ ᱦᱟᱸᱜ ᱫᱩᱵᱨᱟᱡᱽ ᱵᱟᱹᱵᱩ ᱚᱯᱷᱤᱥᱤᱭᱟᱞ ᱛᱟᱹᱠᱤᱱ ᱠᱤᱱ ᱞᱟᱹᱭ ᱥᱚᱫᱚᱨ ᱠᱮᱫ᱾ ᱦᱟᱭ ᱫᱟᱫᱟ, ᱦᱟᱭ᱾ ᱠᱤᱥᱠᱩ ᱨᱟᱡᱽ ᱚᱯᱷᱤᱥᱤᱭᱟᱞ ᱱᱚᱰᱮ ᱢᱤᱫᱴᱟᱝ ᱠᱤᱱ ᱠᱚᱢᱮᱱᱴ ᱠᱮᱫᱼᱟ᱾ ᱛᱚ 42 ᱞᱳᱠ ᱦᱟᱸᱜ ᱯᱮ ᱡᱚᱭᱮᱱ ᱦᱩᱭ ᱠᱮᱫ ᱜᱮᱭᱟ, ᱠᱚᱢᱮᱱᱴ ᱛᱟᱵᱚᱱ ᱯᱮ ᱞᱚᱜᱚᱱ ᱞᱚᱜᱚᱱ ᱫᱷᱟᱨᱟ᱾ ᱟᱹᱰᱤ ᱜᱷᱟᱹᱲᱤᱡ ᱫᱚ ᱦᱟᱸᱜ ᱵᱟᱹᱧ ᱛᱟᱦᱮᱱᱟ, ᱤᱱᱟᱹ 10-15 ᱢᱤᱱᱤᱴ ᱜᱟᱱ ᱟᱥᱟᱭᱮᱫ ᱟᱹᱧ᱾ ᱟᱹᱰᱤ ᱜᱷᱟᱹᱲᱤᱡ ᱛᱟᱦᱮᱸ ᱛᱮᱦᱚᱸ ᱟᱨᱦᱚᱸ ᱵᱷᱤᱰᱤᱭᱳ ᱞᱚᱝᱚᱜᱼᱟ᱾ ᱥᱤᱵᱩ ᱢᱟᱱᱰᱤ ᱫᱟᱫᱟ, ᱠᱚᱞ ᱫᱚ ᱪᱮᱫᱟᱜ ᱵᱟᱢ ᱨᱤᱥᱤᱵᱷ ᱮᱫᱟ? ᱠᱚᱞ ᱫᱚ ᱵᱟᱹᱧ ᱨᱤᱥᱤᱵᱷ ᱮᱫᱟ ᱱᱚᱣᱟ ᱠᱷᱟᱹᱛᱤᱨ, ᱢᱟᱱᱮ ᱡᱷᱚᱛᱚ ᱫᱚ ᱵᱟᱹᱧ ᱨᱤᱥᱤᱵᱷᱟ, ᱚᱠᱟ ᱠᱚᱛᱮ ᱨᱤᱧ ᱨᱤᱥᱤᱵᱷᱟ᱾ ᱠᱟᱨᱚᱱ ᱫᱚ ᱦᱩᱭᱩᱜ ᱠᱟᱱᱟ, ᱛᱤᱱ ᱡᱚᱠᱷᱚᱱ ᱢᱳᱵᱟᱭᱤᱞ ᱤᱧ ᱴᱷᱮᱱ ᱛᱟᱦᱮᱱᱟ, ᱢᱳᱵᱟᱭᱤᱞ ᱛᱤᱱ ᱠᱚᱨᱮ ᱤᱧ ᱵᱟᱹᱧ ᱥᱟᱵᱟ, ᱚᱱᱟᱧ ᱞᱟᱹᱭ ᱟᱯᱮ ᱠᱟᱱ ᱛᱟᱵᱚᱱᱟ᱾ ᱛᱤᱱ ᱡᱚᱠᱷᱟᱜ ᱫᱟᱠᱟᱧ ᱡᱚᱢᱟ, ᱤᱱᱟᱹ ᱚᱠᱛᱚ ᱤᱧ ᱢᱳᱵᱟᱭᱤᱞ ᱥᱩᱨ ᱨᱮ ᱵᱟᱹᱧ ᱛᱟᱦᱮᱱᱟ, ᱢᱳᱵᱟᱭᱤᱞ ᱫᱚ ᱨᱩᱢ ᱵᱷᱤᱛᱤᱨ ᱨᱤᱧ ᱫᱚᱦᱚ ᱠᱟᱜᱼᱟ, ᱠᱤᱝᱵᱟ ᱤᱧ ᱪᱟᱨᱡᱽ ᱨᱤᱧ ᱵᱟᱹᱭᱥᱟᱹᱣᱟ, ᱤᱱᱟᱹ ᱚᱠᱛᱚ ᱨᱮ ᱫᱟᱠᱟᱧ ᱡᱚᱢᱟ᱾ ᱫᱟᱠᱟ ᱡᱚᱢ ᱡᱚᱠᱷᱟᱜ ᱢᱳᱵᱟᱭᱤᱞ ᱵᱟᱹᱧ ᱦᱚᱴᱚᱨ ᱵᱟᱲᱟᱭᱟ ᱦᱚᱲ ᱠᱚ ᱞᱮᱠᱟ᱾ ᱛᱟᱯᱚᱨᱮ ᱦᱩᱭᱩᱜ ᱠᱟᱱᱟ, ᱡᱟᱹᱯᱤᱫ ᱚᱠᱛᱚ ᱨᱮ ᱢᱳᱵᱟᱭᱤᱞ ᱤᱧ ᱥᱟᱭᱞᱮᱱᱴ ᱠᱟᱛᱮ ᱤᱧ ᱡᱟᱹᱯᱤᱫᱟ᱾ ᱠᱟᱹᱴᱤᱡ ᱡᱟᱹᱯᱤᱫ ᱛᱚ ᱩᱱᱟᱹᱜ ᱫᱤᱱ ᱥᱟᱨᱟ ᱠᱟᱹᱢᱤ ᱦᱩᱭᱩᱜ ᱠᱟᱱᱟ, ᱠᱟᱹᱴᱤᱡ ᱥᱟᱱᱛᱤ ᱛᱮ ᱡᱟᱹᱯᱤᱫ ᱫᱚᱨᱠᱟᱨ, ᱥᱟᱭᱞᱮᱱᱴ ᱠᱟᱛᱮ ᱤᱧ ᱡᱟᱹᱯᱤᱫᱟ᱾ ᱡᱟᱹᱯᱤᱫ ᱚᱠᱛᱚ ᱨᱮ, ᱠᱤᱱᱛᱩ ᱮᱵᱷᱮᱱ ᱠᱟᱛᱮ ᱫᱚᱧ ᱧᱮᱞ ᱜᱮᱭᱟ, ᱠᱤᱱᱛᱩ ᱡᱟᱹᱯᱤᱫ ᱡᱚᱠᱷᱟᱜ ᱫᱚᱧ ᱥᱟᱭᱞᱮᱱᱴ ᱧᱚᱜᱟ, ᱟᱞᱚ ᱰᱤᱥᱴᱟᱵᱚᱜ ᱵᱟᱠᱷᱨᱟ᱾ ᱧᱤᱫᱟᱹ ᱠᱚ ᱠᱚᱞ ᱦᱤᱡᱩᱜ ᱜᱮᱭᱟ, ᱚᱱᱟ ᱠᱷᱟᱹᱛᱤᱨ᱾ ᱛᱚ ᱟᱨ ᱠᱚᱞ ᱤᱧ ᱛᱟᱞᱟᱨᱤᱧ ᱮᱵᱷᱮᱱᱚᱜ ᱠᱷᱟᱱ ᱫᱚ ᱡᱟᱹᱯᱤᱫ ᱢᱟᱱᱮ ᱩᱡᱽᱜᱩᱨᱟᱹ ᱞᱮᱠᱟᱧ ᱵᱩᱡᱷᱟᱹᱣᱟ ᱥᱮᱛᱟᱜ ᱢᱚᱬᱮ ᱫᱷᱟᱣ ᱜᱟᱱᱤᱧ ᱮᱵᱷᱮᱱᱚᱜ ᱠᱷᱟᱱ᱾ ᱢᱤᱫ ᱫᱷᱟᱣ ᱤᱧ ᱡᱟᱹᱯᱤᱫᱟ, ᱯᱩᱨᱟᱹᱧ ᱥᱮᱛᱟᱜ ᱩᱛᱟᱹᱨᱟ᱾ ᱟᱨ ᱚᱱᱟ ᱚᱠᱛᱚ, ᱛᱩᱯᱩᱱ ᱠᱚ ᱚᱠᱛᱚ, ᱟᱨ ᱱᱚᱜᱼᱚ ᱱᱚᱝᱠᱟ ᱡᱟᱦᱟᱱᱟᱜ ᱡᱩᱫᱤᱧ ᱠᱟᱹᱢᱤᱭᱮᱫᱼᱟ ᱵᱟᱦᱨᱮ ᱥᱮᱫ ᱨᱮ, ᱤᱱᱟᱹ ᱚᱠᱛᱚ ᱦᱚᱸ ᱟᱞᱚᱧ ᱰᱤᱥᱴᱟᱵᱚᱜ ᱵᱟᱠᱷᱨᱟ ᱢᱳᱵᱟᱭᱤᱞ ᱫᱚ ᱚᱲᱟᱜ ᱵᱷᱤᱛᱤᱨ ᱨᱤᱧ ᱫᱚᱦᱚ ᱠᱟᱜᱼᱟ᱾ ᱵᱟᱫ ᱵᱟᱹᱠᱤ ᱤᱱᱟᱹ ᱴᱟᱭᱤᱢ, ᱤᱱᱟᱹ ᱵᱟᱫᱮ ᱡᱟᱦᱟᱸ ᱛᱤᱱᱟᱹᱜ ᱜᱮ ᱢᱳᱵᱟᱭᱤᱞ ᱤᱧ ᱥᱟᱵ ᱠᱟᱜᱼᱟ, ᱡᱟᱦᱟᱸ ᱛᱤᱱᱟᱹᱜ ᱚᱠᱛᱚ ᱨᱮ ᱡᱟᱦᱟᱸᱭ ᱜᱮᱠᱚ ᱯᱷᱳᱱᱟ, ᱤᱧ ᱨᱤᱥᱤᱵᱷ ᱠᱟᱜᱼᱟ᱾ ᱢᱟᱱᱮ ᱵᱟᱝ ᱥᱟᱵ ᱚᱠᱛᱚ ᱡᱟᱦᱟᱸᱭ ᱜᱮᱠᱚ ᱯᱷᱳᱱ ᱠᱟᱜᱼᱟ, ᱩᱱᱠᱩ ᱵᱟᱹᱧ ᱨᱤᱥᱤᱵᱷ ᱠᱟᱜᱼᱟ᱾ ᱟᱪᱪᱷᱟ, ᱟᱭᱢᱟ ᱜᱟᱱ ᱯᱮ ᱡᱚᱲᱟᱣ ᱤᱫᱤᱜ ᱠᱟᱱᱟ ᱦᱟᱸᱜ, ᱟᱹᱰᱤ ᱨᱟᱹᱥᱠᱟᱹ᱾ ᱪᱮᱫ ᱞᱮᱠᱟ ᱢᱮᱱᱟᱜ ᱢᱮᱭᱟ ᱫᱟᱫᱟ? ᱟᱹᱰᱤ ᱵᱮᱥ ᱜᱮ᱾ ᱵᱟᱫᱚᱞ ᱦᱟᱸᱥᱫᱟ ᱛᱟᱹᱠᱤᱱ ᱠᱤᱱ ᱞᱟᱹᱭ ᱠᱮᱜᱼᱟ᱾ ᱟᱨ ᱱᱮᱯᱛᱟᱞᱤ ᱥᱚᱨᱮᱱ ᱚᱯᱷᱤᱥᱤᱭᱟᱞ, ᱡᱚᱦᱟᱨ ᱜᱮ ᱫᱟᱫᱟ, ᱡᱚᱦᱟᱨ᱾ ᱥᱚᱨᱮᱱ ᱚᱯᱷᱤᱥᱤᱭᱟᱞ, ᱦᱮᱞᱳ, ᱦᱮᱞᱳ᱾ ᱰᱤᱵᱤᱮᱥ ᱵᱟᱥᱠᱮ, ᱡᱚᱦᱟᱨ ᱜᱮ, ᱦᱟᱭ᱾ ᱡᱚᱫᱩᱱᱟᱛᱷ ᱴᱩᱰᱩ ᱚᱯᱷᱤᱥᱤᱭᱟᱞ, ᱫᱟᱫᱟ ᱡᱚᱦᱟᱨ ᱜᱮ᱾ ᱰᱤᱵᱤᱮᱥ ᱵᱟᱥᱠᱮ, ᱡᱚᱦᱟᱨ ᱜᱮ ᱫᱟᱫᱟ᱾ ᱠᱤᱥᱠᱩᱨᱟᱡᱽ ᱚᱯᱷᱤᱥᱤᱭᱟᱞ, ᱫᱟᱫᱟ ᱱᱚᱣᱟ ᱨᱩᱱᱴᱟᱹ ᱠᱳᱢᱯᱟᱱᱤ ᱫᱚ ᱟᱞᱮ ᱟᱹᱛᱩ ᱥᱩᱨ ᱨᱮ ᱦᱩᱭ ᱟᱠᱟᱱᱟ᱾ ᱟᱫᱚ ᱵᱟᱭᱞᱮ ᱵᱮᱱᱟᱣ ᱦᱚᱪᱚᱣᱟᱜᱼᱟ, ᱨᱩᱱᱴᱟᱹ ᱠᱳᱢᱯᱟᱱᱤ ᱫᱚ ᱟᱹᱰᱤ ᱡᱳᱨᱮ ᱵᱤᱨᱳᱫᱮᱜᱼᱟ᱾ ᱟᱹᱰᱤ ᱨᱟᱹᱥᱠᱟᱹ ᱠᱟᱛᱷᱟ, ᱚᱱᱟ ᱤᱫᱤ ᱠᱟᱛᱮᱫ ᱵᱚᱱ ᱨᱚᱯᱚᱲᱟ᱾ ᱛᱚ ᱡᱟᱦᱟᱸᱭ ᱠᱚ ᱯᱩᱭᱞᱩ ᱯᱩᱭᱞᱩ ᱯᱮ ᱠᱚᱢᱮᱱᱴ ᱮᱫᱼᱟ, ᱱᱟᱥᱮᱱᱟᱜ ᱦᱟᱸᱜ ᱤᱧ ᱧᱮᱞ ᱵᱟᱲᱟᱭᱮᱫ ᱛᱟᱯᱮᱭᱟ᱾ ᱟᱫᱚ ᱦᱟᱸᱜ ᱤᱱᱟᱹ ᱯᱚᱨᱮ ᱫᱚ ᱟᱫᱚ ᱵᱟᱹᱧ ᱧᱮᱞ ᱛᱟᱯᱮᱭᱟ, ᱤᱧᱟᱹᱜ ᱠᱟᱛᱷᱟ ᱦᱟᱸᱜ ᱟᱸᱡᱚᱢ ᱛᱟᱵᱚᱱ ᱯᱮ, ᱤᱧ ᱪᱮᱫ ᱠᱚ ᱦᱟᱸᱜ ᱞᱟᱹᱭ ᱥᱟᱱᱟᱧ ᱠᱟᱱᱟ᱾ ᱟᱪᱪᱷᱟ, ᱯᱮᱨᱮᱡ ᱞᱚᱴᱟ ᱫᱟᱜ ᱚᱯᱷᱤᱥᱤᱭᱟᱞ, ᱪᱮᱫ ᱠᱚᱯᱮ ᱪᱤᱠᱟᱹᱭᱮᱫᱼᱟ ᱫᱟᱫᱟ ᱵᱟᱫᱩ ᱫᱟ? ᱱᱟᱯᱟᱭ ᱜᱮ, ᱱᱚᱜᱼᱚᱭ ᱦᱟᱸᱜ ᱱᱤᱛ ᱢᱟ ᱱᱚᱣᱟ ᱞᱟᱭᱤᱵᱷ ᱨᱤᱧ ᱦᱮᱡ ᱟᱠᱟᱱᱟ, ᱟᱨ ᱱᱤᱭᱟᱹ ᱢᱟᱲᱟᱝ ᱨᱮ ᱫᱟᱠᱟ ᱠᱚ ᱡᱚᱢ ᱵᱟᱲᱟ ᱦᱩᱭᱱᱟ᱾ ᱥᱮᱛᱟᱜ ᱵᱮᱲᱟ ᱵᱷᱤᱰᱤᱭᱳ ᱠᱚ ᱠᱤᱪᱷᱩᱧ ᱮᱰᱤᱴ ᱵᱟᱲᱟᱭᱮᱫ ᱛᱟᱦᱮᱸᱫ, ᱱᱮᱜᱼᱮ ᱱᱤᱭᱟᱹ ᱠᱚᱜᱮ ᱦᱟᱸᱜ᱾ ᱟᱨ ᱱᱮᱛᱟᱨ ᱫᱚ ᱦᱟᱸᱜ ᱚᱱᱟ ᱨᱟᱵᱟᱝ ᱫᱚ ᱱᱟᱥᱮᱱᱟᱜ ᱠᱚᱢ ᱟᱠᱟᱱᱟ ᱟᱞᱮ ᱥᱮᱫ ᱦᱟᱸᱜ, ᱱᱟᱥᱮᱱᱟᱜ ᱤᱱᱠᱟᱹ ᱵᱮᱥ ᱫᱷᱟᱨᱟ ᱵᱩᱡᱷᱟᱹᱜ ᱠᱟᱱᱟ᱾ ᱨᱟᱢᱚ ᱢᱟᱨᱰᱤ, ᱡᱚᱦᱟᱨ ᱜᱮ ᱫᱟᱫᱟ, ᱡᱚᱦᱟᱨ᱾ ᱥᱩᱠᱞᱟᱞ ᱢᱩᱨᱢᱩ, ᱡᱚᱦᱟᱨ ᱜᱮ ᱫᱟᱫᱟ, ᱡᱚᱦᱟᱨ᱾ 86, 84, 86, 85, ᱱᱚᱝᱠᱟ ᱡᱮᱦᱳ 85 ᱞᱳᱠ ᱜᱟᱱ ᱠᱚ ᱡᱚᱲᱟᱣ ᱤᱫᱤᱜ ᱠᱟᱱᱟ᱾ ᱠᱚᱢᱮᱱᱴ ᱛᱟᱵᱚᱱ ᱯᱮ ᱡᱩᱫᱤ ᱪᱮᱫ ᱠᱚ ᱦᱟᱸᱜ᱾ ᱪᱷᱳᱴᱞᱟᱞ ᱦᱟᱸᱥᱫᱟ, ᱡᱚᱦᱟᱨ, ᱡᱚᱦᱟᱨ, ᱡᱚᱦᱟᱨ ᱜᱚᱝᱜᱟ, ᱡᱚᱦᱟᱨ᱾ ᱞᱚᱠᱷᱚᱱ ᱦᱮᱢᱵᱨᱚᱢ, ᱡᱚᱦᱟᱨ ᱫᱟᱫᱟ᱾ ᱢᱟᱭᱠᱮᱞ ᱵᱟᱹᱵᱩ, ᱫᱟᱫᱟ ᱛᱟᱵᱚᱱ ᱢᱚᱨᱟ ᱜᱮᱢ ᱧᱮᱞᱚᱜ ᱪᱟᱵᱟᱭᱮᱱ ᱫᱚ᱾ ᱢᱚᱨᱟ ᱧᱮᱞ ᱪᱟᱵᱟᱭᱮᱱ, ᱚᱠᱟ ᱞᱮᱠᱟ ᱠᱟᱛᱷᱟ? ᱦᱚᱸ, ᱚᱱᱠᱟ ᱛᱤᱱᱨᱤᱧ ᱢᱚᱴᱟᱜᱼᱟ, ᱛᱤᱱᱨᱤᱧ ᱢᱚᱨᱟᱜᱼᱟ, ᱚᱱᱟ ᱜᱮᱨᱮᱱᱴᱤ ᱵᱟᱝ ᱛᱟᱦᱮᱱᱟ᱾ ᱟᱫᱚ ᱱᱚᱜᱼᱚᱭ ᱱᱚᱝᱠᱟ ᱡᱚᱢ ᱠᱚ, ᱢᱟᱱᱮ, ᱵᱷᱟᱹᱜᱤ ᱵᱷᱟᱹᱜᱤᱭᱟᱜ ᱯᱟᱲᱟᱣᱮᱱ ᱠᱷᱟᱱ ᱢᱟ ᱢᱚᱴᱟ ᱤᱫᱤᱜᱼᱟ, ᱟᱨᱦᱚᱸ ᱡᱩᱫᱤ ᱩᱱᱟᱹᱜ ᱵᱷᱟᱹᱜᱤᱭᱟᱜ ᱵᱟᱝ ᱯᱟᱲᱟᱜ ᱠᱷᱟᱱ ᱢᱟ ᱢᱚᱨᱟ ᱤᱫᱤᱜᱼᱟ᱾ ᱠᱟᱹᱢᱤ ᱠᱚ ᱯᱨᱮᱥᱚᱨ ᱛᱟᱦᱮᱱ ᱠᱷᱟᱱ ᱢᱟ ᱛᱤᱥ ᱨᱮᱦᱚᱸ ᱵᱟᱢ ᱢᱚᱴᱟᱜᱼᱟ᱾ ᱛᱚ ᱵᱟᱯᱩ ᱦᱮᱢᱵᱨᱚᱢ, ᱵᱟᱵᱚᱱ ᱵᱮᱱᱟᱣ ᱦᱚᱪᱚᱣᱟᱜ ᱫᱟᱫᱟ, ᱯᱷᱨᱚᱢ ᱯᱚᱛᱚᱨ ᱛᱟᱞᱟ ᱥᱮ ᱪᱮᱫ? ᱯᱟᱛᱚᱨ ᱛᱟᱞᱟ᱾ ᱢᱩᱨᱢᱩ ᱴᱮᱠ ᱚᱯᱷᱤᱥᱤᱭᱟᱞ, ᱚᱠᱟ ᱞᱮᱠᱟ ᱢᱮᱱᱟᱜ ᱵᱮᱱᱟ? ᱱᱟᱯᱟᱭ ᱜᱮ ᱢᱤᱱᱟᱹᱧᱟ᱾ ᱵᱟᱯᱩ ᱦᱮᱢᱵᱨᱚᱢ ᱛᱟᱹᱠᱤᱱ ᱠᱤᱱ ᱞᱟᱹᱭᱟ ᱵᱟᱵᱚᱱ ᱵᱮᱱᱟᱣ ᱦᱚᱪᱚᱣᱟᱜᱼᱟ, ᱚᱱᱟ ᱠᱳᱢᱯᱟᱱᱤ ᱵᱤᱥᱚᱭ ᱠᱤᱱ ᱞᱟᱹᱭᱟ᱾ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱢᱟᱫᱷᱩ ᱦᱮᱢᱵᱨᱚᱢ, ᱡᱚᱦᱟᱨ ᱜᱮ ᱫᱟᱫᱟ᱾ ᱞᱟᱠᱷᱤᱨᱟᱢ ᱦᱟᱸᱥᱫᱟ ᱚᱯᱷᱤᱥᱤᱭᱟᱞ, ᱡᱚᱦᱟᱨ ᱜᱮ, ᱡᱚᱦᱟᱨ ᱜᱮ᱾ ᱛᱚ 4 ᱢᱤᱱᱤᱴ ᱦᱩᱭ ᱜᱚᱫ ᱮᱱᱟ᱾ ᱛᱚ ᱟᱨ 2-3 ᱢᱤᱱᱤᱴ ᱤᱧ ᱧᱮᱞ ᱛᱟᱯᱮᱭᱟ, ᱤᱱᱟᱹ ᱯᱚᱨᱮ ᱫᱚ ᱦᱟᱸᱜ ᱤᱧ ᱞᱟᱹᱭᱟ᱾ ᱞᱟᱠᱷᱤᱨᱟᱢ ᱦᱟᱸᱥᱫᱟ, ᱡᱚᱦᱟᱨ ᱜᱮ ᱫᱟᱫᱟ᱾ ᱡᱚᱦᱟᱨ᱾ ᱥᱚᱨᱵᱮᱥᱣᱚᱨ ᱢᱟᱱᱡᱷᱤ, ᱡᱚᱦᱟᱨ ᱜᱮ ᱫᱟᱫᱟ, ᱡᱚᱦᱟᱨ᱾ ᱠᱤᱥᱠᱩ ᱨᱟᱡᱽ ᱚᱯᱷᱤᱥᱤᱭᱟᱞ, ᱨᱩᱝᱴᱟᱹ ᱠᱳᱢᱯᱟᱱᱤ ᱵᱤᱥᱚᱭ ᱛᱮ ᱫᱟᱫᱟ ᱠᱤᱪᱷᱩ ᱞᱟᱹᱭ ᱧᱚᱜ ᱵᱤᱱ᱾ ᱞᱟᱹᱭᱮᱫ ᱟᱹᱧ ᱦᱟᱸᱜ, ᱟᱫᱚ ᱱᱚᱱ ᱥᱴᱚᱯ ᱤᱧ ᱞᱟᱹᱭᱟ, ᱟᱹᱰᱤ ᱜᱟᱱᱤᱧ ᱞᱟᱹᱭᱟ, ᱟᱫᱚ ᱤᱧ ᱢᱟ ᱵᱟᱹᱧ ᱵᱚᱱᱫᱚᱜᱼᱟ ᱟᱹᱵᱤᱱᱟᱜ ᱢᱚᱪᱟ ᱠᱷᱚᱱ᱾ ᱚᱱᱟ ᱠᱷᱟᱹᱛᱤᱨ ᱢᱟᱲᱟᱝ ᱠᱚᱢᱮᱱᱴ ᱠᱚᱧ ᱯᱟᱲᱦᱟᱣ ᱧᱚᱜᱮᱫ ᱛᱟᱯᱮᱭᱟ, ᱵᱟᱠᱷᱟᱡ ᱤᱧ ᱡᱚᱠᱷᱚᱱᱤᱧ ᱞᱟᱹᱭᱟ, ᱟᱫᱚ ᱦᱟᱸᱜ ᱠᱚᱢᱮᱱᱴ ᱨᱮᱦᱚᱸ ᱯᱮ ᱟᱫᱚ ᱵᱟᱹᱧ ᱧᱮᱞ ᱫᱟᱲᱮᱭᱟᱜ ᱛᱟᱯᱮᱭᱟ᱾ ᱟᱨ ᱟᱫᱚ ᱦᱟᱸᱜ ᱵᱟᱹᱧ ᱧᱮᱞ ᱜᱮᱭᱟ ᱦᱟᱸᱜ, ᱟᱫᱚ ᱤᱧ ᱪᱮᱫ ᱠᱚᱧ ᱞᱟᱹᱭᱟ, ᱚᱱᱟ ᱠᱚᱜᱮ ᱦᱟᱸᱜ ᱤᱧ ᱩᱭᱦᱟᱹᱨᱟ᱾ ᱡᱚᱫᱩᱱᱟᱛᱷ ᱴᱩᱰᱩ ᱚᱯᱷᱤᱥᱤᱭᱟᱞ, ᱫᱟᱫᱟ ᱵᱤᱴᱤ ᱫᱚ ᱚᱠᱟᱭᱮᱱᱟᱭ? ᱵᱤᱴᱤ ᱡᱟᱹᱯᱤᱫ ᱧᱚᱜ ᱠᱟᱜᱼᱟᱭ᱾ ᱨᱚᱞᱮᱠᱥ ᱠᱩᱢᱟᱨ, ᱡᱚᱦᱟᱨ ᱜᱮ ᱫᱟᱫᱟ᱾ CR7 friends, ᱡᱚᱦᱟᱨ ᱜᱮ ᱫᱟᱫᱟ᱾ ᱪᱟᱱᱫᱨᱟ ᱥᱴᱟᱴᱚᱥ, ᱦᱮᱞᱳ ᱫᱟᱫᱟ, ᱦᱮᱞᱳ᱾ RDX Murmu, ᱡᱚᱦᱟᱨ ᱜᱮ ᱫᱟᱫᱟ, ᱡᱚᱦᱟᱨ ᱜᱮ᱾ 5 ᱢᱤᱱᱤᱴ ᱦᱩᱭ ᱜᱚᱫ ᱮᱱ ᱛᱟᱵᱚᱱᱟ᱾ ᱛᱚ ᱴᱷᱤᱠ ᱜᱮᱭᱟ, ᱱᱟᱯᱟᱭ ᱜᱮ ᱥᱟᱱᱟᱢ ᱠᱚ, ᱟᱹᱰᱤ ᱟᱹᱰᱤ ᱥᱟᱨᱦᱟᱣ᱾ ᱡᱮᱦᱳ ᱞᱟᱭᱤᱵᱷ ᱨᱮᱯᱮ ᱥᱮᱴᱮᱨᱱᱟ, ᱡᱚᱲᱟᱣᱮᱱᱟ ᱯᱮ᱾ ᱢᱚᱴᱟᱢᱩᱴᱤ ᱱᱚᱰᱮ ᱠᱷᱚᱱᱤᱧ ᱴᱷᱤᱠᱟᱹ ᱠᱮᱜᱼᱟ, ᱢᱟᱱᱮ ᱟᱯᱮ ᱠᱚᱫᱚ ᱦᱟᱸᱜ ᱯᱨᱟᱭ ᱴᱟᱭᱤᱢ ᱫᱚ ᱦᱟᱸᱜ ᱢᱳᱵᱟᱭᱤᱞ ᱠᱚᱨᱮ ᱯᱮ ᱛᱟᱦᱮᱱ ᱠᱟᱱ ᱜᱮᱭᱟ ᱦᱟᱸᱜ, ᱧᱮᱞ ᱵᱟᱲᱟᱭᱮᱫ ᱯᱮ ᱯᱷᱟᱸᱠᱟ ᱴᱟᱭᱤᱢ ᱠᱚᱨᱮ᱾ ᱡᱮᱦᱳ, ᱪᱮᱫᱟᱜ ᱥᱮ ᱡᱟᱦᱟᱸ ᱞᱮᱠᱟ ᱞᱟᱭᱤᱵᱷ ᱤᱧ ᱦᱮᱡ ᱮᱱᱟ, ᱱᱚᱣᱟ ᱢᱟ ᱦᱟᱸᱜ ᱵᱟᱹᱧ ᱞᱟᱹᱭ ᱵᱟᱲᱟ ᱠᱟᱜ ᱯᱮᱭᱟ ᱡᱮ ᱛᱮᱦᱮᱧ ᱤᱧ ᱦᱤᱡᱩᱜ ᱠᱟᱱᱟ ᱢᱮᱱᱛᱮ, ᱟᱫᱚ ᱴᱟᱴᱠᱟ ᱜᱮ ᱦᱮᱡ ᱦᱩᱭᱱᱟ ᱱᱚᱜᱼᱚ ᱱᱚᱣᱟ ᱠᱚ ᱮᱴᱠᱮᱴᱚᱬᱮ ᱠᱷᱟᱹᱛᱤᱨ, ᱨᱩᱝᱴᱟᱹ ᱠᱳᱢᱯᱟᱱᱤ ᱮᱴᱠᱮᱴᱚᱬᱮ ᱠᱷᱟᱹᱛᱤᱨ᱾ ᱟᱫᱚ ᱚᱱᱟ ᱠᱷᱟᱹᱛᱤᱨ ᱦᱟᱸᱜ ᱥᱚᱸᱜᱮ ᱯᱮ ᱡᱚᱲᱟᱣ ᱜᱚᱫ ᱮᱱᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱭᱢᱟ ᱟᱭᱢᱟ ᱥᱟᱨᱦᱟᱣ ᱥᱟᱱᱟᱢ ᱠᱚᱜᱮ, ᱢᱩᱱᱟᱹ ᱠᱤᱥᱠᱩ ᱚᱯᱷᱤᱥᱤᱭᱟᱞ, ᱪᱟᱱᱫᱨᱟ ᱥᱴᱟᱴᱚᱥ᱾ ᱟᱨ ᱡᱟᱦᱟᱸᱭ ᱠᱚ ᱡᱩᱫᱤ ᱵᱟᱹᱧ ᱯᱟᱲᱦᱟᱣ ᱫᱟᱲᱮᱭᱟᱜ ᱠᱟᱱ ᱛᱟᱯᱮᱭᱟ ᱟᱯᱮᱭᱟᱜ ᱠᱚᱢᱮᱱᱴ ᱠᱚ, ᱟᱞᱚᱯᱮ ᱟᱹᱲᱤᱥᱚᱜ ᱛᱟᱵᱚᱱᱟ᱾ ᱟᱨ ᱧᱮᱞᱟᱹᱧ ᱦᱟᱸᱜ, ᱪᱮᱥᱴᱟᱭᱟᱹᱧ ᱯᱟᱲᱦᱟᱣ ᱵᱟᱠᱷᱨᱟ᱾ ᱫᱮᱞᱟ ᱛᱚᱵᱮ, ᱪᱮᱫ ᱠᱚ ᱠᱚᱢᱮᱱᱴ ᱥᱮᱛᱟᱜ ᱨᱮ ᱥᱮᱴᱮᱨ ᱞᱮᱱᱟ, ᱚᱱᱟ ᱡᱟᱦᱟᱸ ᱵᱷᱤᱰᱤᱭᱳᱧ ᱟᱲᱟᱜ ᱞᱮᱜᱼᱟ, ᱨᱩᱝᱴᱟᱹ ᱠᱳᱢᱯᱟᱱᱤ ᱴᱟᱭᱴᱮᱞ ᱛᱟᱦᱮᱸ ᱠᱟᱱᱟ, ᱨᱩᱝᱴᱟᱹ ᱠᱳᱢᱯᱟᱱᱤ ᱠᱷᱟᱹᱛᱤᱨ ᱛᱟᱯᱟᱢ, ᱟᱵᱚᱨᱮᱱ ᱦᱚᱲ ᱜᱮ ᱵᱟᱹᱭᱨᱤ, ᱢᱟᱭᱟᱢ ᱞᱚᱞᱚᱜ ᱠᱟᱱᱟ ᱯᱟᱨᱴ 6, ᱱᱚᱣᱟ ᱧᱩᱛᱩᱢ ᱛᱮ ᱦᱟᱸᱜ ᱤᱧ ᱟᱲᱟᱜ ᱞᱮᱜᱼᱟ᱾ ᱛᱚ ᱪᱮᱫ ᱠᱚ ᱥᱮᱴᱮᱨ ᱞᱮᱱᱟ ᱱᱟᱥᱮᱱᱟᱜ ᱞᱚᱜᱚᱱ ᱞᱚᱜᱚᱱ ᱫᱷᱟᱨᱟ ᱧᱮᱞ ᱵᱟᱲᱟ ᱠᱟᱛᱮ ᱟᱫᱚ ᱦᱟᱸᱜ ᱤᱧ ᱞᱟᱹᱭ ᱛᱟᱵᱚᱱᱟ᱾ ᱟᱪᱪᱷᱟ, ᱴᱨᱟᱭᱤᱵᱽ ᱵᱞᱚᱜᱚᱨ ᱨᱟᱱᱤ ᱱᱚᱰᱮ ᱦᱟᱸᱜ ᱠᱤᱱ ᱞᱟᱹᱭ ᱥᱚᱫᱚᱨ ᱠᱟᱜᱼᱟ᱾ ᱴᱨᱟᱭᱤᱵᱽ ᱵᱞᱚᱜᱚᱨ ᱨᱟᱱᱤ ᱦᱟᱸᱜ ᱵᱚᱱ ᱵᱟᱲᱟᱭ ᱠᱟᱫᱮᱭᱟ, ᱱᱩᱠᱤᱱ ᱡᱟᱦᱟᱸ ᱡᱟᱡᱽᱯᱩᱨ ᱥᱮᱫ ᱨᱮᱱ ᱟᱵᱚ ᱟᱹᱫᱤᱵᱟᱹᱥᱤ ᱜᱤᱫᱽᱨᱟᱹ ᱜᱮ ᱦᱟᱸᱜ᱾ ᱱᱟᱭᱤᱥ ᱵᱷᱤᱰᱤᱭᱳ ᱟᱝᱠᱚᱞ ᱠᱤᱱ ᱞᱟᱹᱭ ᱥᱚᱫᱚᱨ ᱠᱟᱜᱼᱟ᱾ ᱟᱹᱰᱤ ᱟᱹᱰᱤ ᱥᱟᱨᱦᱟᱣ᱾ ᱛᱚ ᱱᱩᱠᱤᱱ ᱵᱟᱵᱟ ᱛᱟᱹᱠᱤᱱ ᱡᱟᱦᱟᱸᱭ ᱦᱟᱸᱜ, ᱨᱟᱱᱤ ᱟᱡ ᱵᱟᱵᱟ ᱛᱟᱹᱠᱤᱱ ᱡᱟᱦᱟᱸᱭ, ᱩᱱᱠᱤᱱ ᱦᱮᱡ ᱞᱮᱱᱟ ᱠᱤᱱ ᱟᱹᱞᱤᱧ ᱴᱷᱮᱱ ᱢᱤᱫ ᱫᱷᱟᱣ ᱱᱚᱝᱠᱟ ᱜᱮ᱾ ᱟᱫᱚ ᱪᱤᱱᱦᱟᱹᱯ ᱢᱮᱱᱟᱜ ᱠᱟᱜᱼᱟ, ᱠᱚᱱᱴᱟᱠᱴ ᱱᱚᱢᱵᱚᱨ ᱠᱚᱦᱚᱸ ᱢᱮᱱᱟᱜ ᱠᱟᱜᱼᱟ, ᱨᱚᱯᱚᱲ ᱵᱟᱲᱟᱜ ᱜᱮᱭᱟᱞᱮ ᱡᱟᱦᱟᱸ ᱛᱤᱥ ᱠᱚᱨᱮ᱾ ᱛᱚ ᱩᱱᱠᱤᱱᱟᱜ ᱠᱚᱢᱮᱱᱴ ᱠᱟᱱᱟ ᱱᱚᱣᱟ ᱫᱚ ᱦᱟᱸᱜ᱾ ᱟᱹᱰᱤ ᱟᱹᱰᱤ ᱥᱟᱨᱦᱟᱣ᱾ ᱫᱩᱨᱜᱟ ᱢᱟᱹᱡᱷᱤ, ᱱᱟᱭᱤᱥ ᱵᱷᱤᱰᱤᱭᱳ ᱫᱟᱫᱟ᱾ ᱟᱨ ᱨᱟᱡᱩ ᱥᱚᱨᱮᱱ, ᱟᱹᱰᱤ ᱥᱟᱹᱨᱤ ᱠᱟᱛᱷᱟ ᱵᱟᱫᱩ ᱫᱟ, ᱟᱹᱰᱤ ᱟᱹᱰᱤ ᱥᱟᱨᱦᱟᱣ᱾ ᱠᱚᱢᱮᱰᱤ ᱠᱤᱝ, 100% ᱨᱟᱭᱤᱴ ᱠᱟᱛᱷᱟ᱾ ᱵᱤᱥᱩ ᱢᱟᱨᱰᱤ, ᱟᱵᱚ ᱜᱮ ᱜᱚᱢᱠᱮ ᱠᱳᱢᱯᱟᱱᱤ ᱵᱤᱨᱩᱫᱷ ᱵᱟᱞᱟ ᱫᱚ᱾ ᱡᱚᱭ ᱟᱹᱫᱤᱵᱟᱹᱥᱤ, ᱟᱹᱰᱤ ᱟᱹᱰᱤ ᱥᱟᱨᱦᱟᱣ᱾ ᱥᱟᱠᱤ ᱢᱟᱨᱰᱤ, ᱟᱹᱰᱤ ᱱᱟᱯᱟᱭ ᱥᱟᱨᱦᱟᱣ ᱜᱚᱢᱠᱮ᱾ ᱫᱩᱠᱷᱤᱨᱟᱢ ᱢᱩᱨᱢᱩ, ᱥᱟᱹᱨᱤ ᱠᱟᱛᱷᱟ ᱜᱮ ᱵᱟᱫᱩ ᱫᱟ, ᱟᱹᱰᱤ ᱟᱹᱰᱤ ᱥᱟᱨᱦᱟᱣ, ᱥᱟᱹᱨᱤ ᱠᱟᱛᱷᱟ ᱫᱟᱫᱟ᱾ ᱥᱩᱨᱟᱹᱭ ᱥᱚᱨᱮᱱ, ᱤᱭᱩᱡᱟᱨ ᱱᱚᱰᱮ, ᱱᱟᱭᱤᱥ ᱵᱷᱤᱰᱤᱭᱳ ᱫᱟᱫᱟ᱾ ᱢᱚᱱᱢᱚᱛᱷᱚ ᱦᱮᱢᱵᱨᱚᱢ, ᱥᱟᱹᱨᱤᱜᱮ ᱫᱟᱫᱟ᱾ ᱨᱚᱢᱮᱥ ᱠᱮᱥᱚᱨᱤ, ᱵᱚᱲᱤᱭᱟ ᱠᱚᱛᱷᱟ ᱵᱷᱟᱭ, ᱞᱚᱠᱚ ᱴᱤᱠᱮ ᱵᱩᱡᱷᱤᱵᱟ ᱫᱚᱨᱠᱟᱨ᱾ ᱟᱨ ᱵᱩᱡᱷᱟᱹᱣ ᱫᱷᱤᱨᱮ ᱫᱷᱤᱨᱮ᱾ ᱟᱹᱰᱤ ᱟᱹᱰᱤ ᱥᱟᱨᱦᱟᱣ᱾ ᱯᱚᱥᱚᱢ ᱥᱚᱨᱮᱱ, ᱡᱚᱛᱷᱟᱛ ᱠᱟᱛᱷᱟ ᱵᱤᱱ ᱞᱟᱹᱭ ᱠᱮᱫᱟ ᱵᱟᱫᱩ ᱫᱟ, ᱟᱹᱰᱤ ᱟᱹᱰᱤ ᱥᱟᱨᱦᱟᱣ᱾ AS creation, ᱮᱠᱫᱚᱢ ᱥᱟᱹᱨᱤ ᱠᱟᱛᱷᱟ, ᱡᱚᱦᱟᱨ ᱜᱮ᱾ ᱫᱤᱞᱤᱯ ᱦᱮᱢᱵᱨᱚᱢ, ᱱᱤᱠᱩ ᱜᱮ ᱥᱟᱶᱛᱟ ᱡᱚᱡᱚᱢ ᱜᱟᱸᱰᱟᱨ ᱫᱚ, ᱱᱟᱯᱟᱭ ᱠᱟᱛᱷᱟ ᱵᱤᱱ ᱞᱟᱹᱭ ᱥᱚᱫᱚᱨ ᱠᱮᱜᱼᱟ᱾ DKS Murmu, ᱟᱹᱰᱤ ᱟᱹᱰᱤ ᱴᱷᱤᱠ ᱠᱟᱛᱷᱟ᱾ ᱞᱚᱠᱠᱷᱤ ᱥᱚᱨᱮᱱ, ᱟᱹᱫᱤᱵᱟᱹᱥᱤ ᱨᱮᱱ ᱱᱮᱛᱟ ᱫᱚ ᱥᱮᱛᱟ ᱠᱟᱱᱟ ᱠᱚ, ᱟᱹᱰᱤ ᱟᱹᱰᱤ ᱥᱟᱨᱦᱟᱣ᱾ ᱥᱟᱦᱟᱫᱮᱵ ᱴᱩᱰᱩ ᱚᱯᱷᱤᱥᱤᱭᱟᱞ, ᱦᱳᱭ, ᱥᱟᱹᱨᱤ ᱠᱟᱛᱷᱟ ᱜᱮ᱾ ᱪᱚᱱᱫᱨᱚ ᱢᱳᱦᱚᱱ ᱢᱟᱹᱡᱷᱤ, ᱱᱚᱣᱟ ᱫᱚ 100 ᱨᱮ 100 ᱥᱟᱹᱨᱤ ᱠᱟᱛᱷᱟ ᱜᱮ ᱜᱚᱢᱠᱮ᱾ ᱟᱪᱪᱷᱟ, ᱥᱟᱹᱨᱤ ᱠᱟᱛᱷᱟ, ᱟᱝᱠᱚᱞ ᱴᱨᱟᱭᱤᱵᱽ ᱨᱳᱜᱽ ᱨᱟᱱᱤ᱾ ᱱᱚᱣᱟ ᱦᱚᱸ ᱫᱚᱥᱨᱟ ᱠᱤᱱ ᱠᱚᱢᱮᱱᱴ ᱠᱮᱜᱼᱟ, ᱟᱹᱰᱤ ᱟᱹᱰᱤ ᱥᱟᱨᱦᱟᱣ᱾ ᱫᱟᱥᱨᱚᱛᱷᱤ ᱥᱚᱨᱮᱱ, ᱫᱟᱥᱨᱚᱛᱷ ᱦᱟᱸᱥᱫᱟ, ᱦᱩᱠ ᱵᱟᱨ, okay, okay, क्या हुआ? You too much for your family and family. You are always welcome, dear friends, my friends. ᱪᱮᱫ ᱠᱟᱛᱷᱟ ᱠᱤᱱ ᱚᱞ ᱠᱟᱜᱼᱟ? ᱪᱚᱱᱫᱚᱱ ᱦᱟᱸᱥᱫᱟ, ᱟᱞᱮᱭᱟᱜ ᱡᱟᱭᱜᱟ ᱠᱟᱱᱟ, ᱟᱞᱮ ᱜᱮᱞᱮ ᱠᱟᱹᱢᱤᱭᱟ, ᱡᱩᱫᱤ ᱡᱤᱛ ᱮᱢ ᱡᱷᱚᱛᱚ ᱜᱮ ᱴᱷᱤᱠ ᱜᱮᱭᱟ, ᱡᱩᱫᱤ ᱡᱤᱛ ᱮᱢ ᱡᱷᱚᱛᱚ ᱜᱮ ᱴᱷᱤᱠ ᱜᱮᱭᱟ᱾ ᱟᱪᱪᱷᱟ, ᱵᱷᱚᱜᱚᱵᱟᱱ ᱢᱟᱹᱡᱷᱤ, ᱮᱠᱫᱚᱢ ᱥᱟᱹᱨᱤ ᱠᱟᱛᱷᱟ ᱫᱟᱫᱟ, ᱟᱵᱚᱨᱮᱱ ᱦᱚᱲ ᱜᱮ ᱪᱤᱨᱜᱟᱹᱞᱚᱜ ᱢᱟ ᱟᱨ ᱵᱚ ᱥᱤᱠᱷᱱᱟᱹᱛ ᱚᱵᱷᱟᱵ ᱛᱮ ᱥᱟᱱᱟᱢ ᱵᱚᱱ ᱮᱲᱮ ᱚᱪᱚᱜ ᱠᱟᱱᱟ᱾ ᱟᱵᱚᱨᱮᱱ ᱦᱚᱲ ᱮᱱᱮᱡ ᱥᱮᱨᱮᱧ ᱨᱮᱜᱮ ᱵᱟᱹᱲᱛᱤ ᱵᱚᱱ ᱠᱚᱝᱠᱟ ᱟᱠᱟᱱᱟ ᱟᱨ ᱚᱞ ᱯᱟᱲᱦᱟᱣ ᱨᱮᱫᱚ ᱵᱟᱝ᱾ ᱱᱟᱦᱟᱜ ᱠᱚᱲᱟ ᱠᱚ ᱵᱚᱞ ᱮᱱᱮᱡ ᱟᱨ ᱦᱟᱺᱰᱤ ᱯᱟᱹᱨᱣᱟᱹ ᱨᱮ ᱵᱟᱝ ᱞᱚᱴᱚᱨ ᱯᱚᱴᱚᱨ ᱠᱟᱛᱮᱫ ᱚᱞ ᱯᱟᱲᱦᱟᱣ ᱨᱮᱵᱚᱱ ᱫᱷᱮᱭᱟᱱ ᱢᱟ᱾ ᱡᱩᱜᱽ ᱵᱚᱫᱚᱞᱮᱱᱟ, ᱵᱟᱝᱠᱷᱟᱱ ᱡᱚᱛᱚ ᱵᱚᱱ ᱮᱲᱮ ᱦᱚᱪᱚᱜᱼᱟ᱾ ᱥᱟᱱᱟᱢ ᱦᱚᱲ ᱠᱚ ᱪᱤᱨᱜᱟᱹᱞᱚᱜ ᱢᱟ ᱟᱨ ᱟᱵᱚᱣᱟᱜ ᱫᱟᱨᱟᱭ ᱠᱟᱱ ᱯᱤᱲᱦᱤ ᱵᱚᱱ ᱵᱚᱫᱚᱞ ᱢᱟ᱾ ᱟᱹᱰᱤ ᱱᱟᱯᱟᱭ ᱠᱟᱛᱷᱟ, ᱟᱹᱰᱤ ᱥᱟᱺᱜᱤᱧ ᱧᱚᱜ ᱠᱟᱛᱷᱟ ᱠᱤᱱ ᱚᱞ ᱥᱚᱫᱚᱨ ᱠᱮᱜᱼᱟ᱾ ᱵᱷᱚᱜᱚᱵᱟᱱ ᱢᱟᱹᱡᱷᱤ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱪᱚᱱᱫᱚᱱ ᱦᱟᱸᱥᱫᱟ ᱱᱚᱰᱮ ᱠᱤᱱ ᱞᱟᱹᱭ ᱥᱚᱫᱚᱨ ᱠᱮᱜᱼᱟ, ᱟᱢ ᱧᱮᱞ ᱢᱮ ᱟᱵᱚ ᱥᱟᱱᱛᱟᱲ ᱨᱮ ᱛᱤᱱᱟᱹᱜ ᱪᱟᱹᱠᱨᱤ ᱠᱚ ᱢᱮᱱᱟᱜ ᱠᱚᱣᱟ᱾ ᱟᱵᱚ ᱢᱚᱭᱩᱨᱵᱷᱚᱸᱡᱽ ᱨᱮ 90% ᱣᱟᱨᱠᱟᱨ ᱢᱮᱱᱟᱜ ᱠᱚᱣᱟ᱾ ᱡᱩᱫᱤ ᱠᱳᱢᱯᱟᱱᱤ ᱵᱮᱱᱟᱜᱼᱟ, ᱚᱱᱟ ᱥᱮ ᱯᱟᱥᱮ ᱨᱤᱱ ᱦᱚᱲ ᱠᱚ ᱚᱸᱰᱮ ᱡᱚᱵ ᱞᱮᱠᱟ ᱠᱚ ᱧᱟᱢᱟ ᱪᱟᱱᱥ᱾ ᱱᱚᱣᱟ ᱨᱮᱱᱟᱜ ᱠᱟᱨᱚᱱ ᱫᱚ ᱯᱟᱨᱢᱟᱱᱮᱱᱴ ᱤᱱᱠᱚᱢ ᱛᱟᱦᱮᱱᱟ ᱠᱚᱣᱟᱜ ᱚᱲᱟᱜ ᱚᱲᱟᱜ᱾ Try to understand my point. ᱟᱪᱪᱷᱟ, ᱱᱩᱠᱤᱱ ᱠᱤᱱ ᱞᱟᱹᱭ ᱥᱚᱫᱚᱨ ᱠᱮᱫᱼᱟ, ᱪᱚᱱᱫᱚᱱ ᱦᱟᱸᱥᱫᱟ, ᱱᱩᱠᱤᱱ ᱦᱟᱸᱜ ᱡᱚᱵ ᱠᱟᱛᱷᱟ ᱠᱤᱱ ᱞᱟᱹᱭ ᱥᱚᱫᱚᱨᱮᱜᱼᱟ᱾ ᱚᱸᱰᱮ ᱠᱳᱢᱯᱟᱱᱤ ᱢᱮᱱᱟᱜ ᱠᱷᱟᱱ ᱡᱚᱵ ᱠᱚ ᱧᱟᱢᱟ᱾ ᱟᱹᱰᱤ ᱱᱟᱯᱟᱭ ᱠᱟᱛᱷᱟ ᱜᱮ, ᱢᱤᱫ ᱥᱮᱱ ᱛᱮᱠᱤᱱ ᱩᱭᱦᱟᱹᱨ ᱠᱟᱜᱼᱟ, ᱱᱟᱯᱟᱭ ᱠᱟᱛᱷᱟ ᱜᱮ᱾ ᱜᱚᱴᱟ ᱥᱮᱱ ᱛᱮᱫᱚ ᱵᱟᱹᱧ ᱞᱟᱹᱭᱟ, ᱢᱤᱫ ᱥᱮᱱ ᱛᱮ᱾ ᱚᱱᱟ ᱨᱮᱱᱟᱜ ᱛᱮᱞᱟ ᱦᱚᱸᱧ ᱮᱢᱟ ᱦᱟᱸᱜ᱾ ᱱᱚᱰᱮ ᱥᱮᱵᱷᱮᱱ ᱨᱤᱯᱞᱟᱭ, ᱱᱚᱣᱟ ᱞᱟᱛᱟᱨ ᱨᱮ ᱥᱮᱵᱷᱮᱱ ᱨᱤᱯᱞᱟᱭ ᱚᱞ ᱟᱠᱟᱱᱟ᱾ ᱱᱚᱣᱟ ᱨᱮ ᱤᱧ ᱦᱚᱸ ᱢᱤᱫᱴᱟᱝ ᱤᱧ ᱛᱮᱞᱟ ᱞᱮᱜᱼᱟ, ᱚᱱᱟ ᱥᱟᱞᱟᱜ ᱛᱮ ᱟᱨᱦᱚᱸ ᱟᱭᱢᱟ ᱜᱟᱱ ᱠᱚ ᱛᱮᱞᱟ ᱠᱟᱜᱼᱟ᱾ ᱟᱪᱪᱷᱟ, ᱱᱚᱰᱮ ᱪᱮᱫ ᱠᱚ ᱛᱮᱞᱟ ᱦᱮᱡ ᱟᱠᱟᱱᱟ, ᱚᱱᱟ ᱵᱚᱱ ᱧᱮᱞ ᱧᱚᱜᱟ᱾ ᱫᱩᱠᱷᱤᱨᱟᱢ ᱢᱩᱨᱢᱩ ᱛᱟᱹᱠᱤᱱ ᱠᱤᱱ ᱞᱟᱹᱭ ᱠᱮᱜᱼᱟ, ᱟᱵᱚ ᱟᱹᱫᱤᱵᱟᱹᱥᱤ ᱫᱚ ᱚᱸᱰᱮ ᱫᱚ ᱡᱚᱵ ᱵᱟᱠᱚ ᱧᱟᱢᱟ᱾ ᱟᱪᱪᱷᱟ, ᱥᱟᱺᱜᱤᱧ ᱫᱤᱥᱚᱢ ᱨᱮᱱ ᱦᱚᱲ ᱜᱮ ᱠᱚ ᱦᱮᱡ ᱠᱟᱛᱮᱫ ᱚᱸᱰᱮ ᱫᱚᱠᱚ ᱡᱚᱵᱟ᱾ ᱟᱪᱪᱷᱟ, ᱫᱩᱠᱷᱤᱨᱟᱢ ᱢᱩᱨᱢᱩ ᱟᱨᱦᱚᱸ ᱠᱤᱱ ᱞᱟᱹᱭ ᱥᱚᱫᱚᱨ ᱠᱮᱜᱼᱟ, ᱟᱢ ᱡᱩᱫᱤᱢ ᱞᱟᱹᱭᱮᱜᱼᱟ ᱠᱳᱢᱯᱟᱱᱤ ᱵᱟᱭ ᱵᱮᱥᱟ, ᱢᱟ ᱛᱚᱵᱮ ᱟᱯᱮ ᱚᱲᱟᱜ ᱨᱮᱵᱚᱱ ᱵᱮᱱᱟᱣᱟ ᱠᱳᱢᱯᱟᱱᱤ ᱫᱚ, ᱤᱱᱟᱹ ᱠᱷᱟᱱ ᱟᱯᱮ ᱚᱲᱟᱜ ᱨᱮᱱ ᱯᱷᱮᱢᱮᱞᱤ ᱚᱸᱰᱮ ᱡᱚᱵ ᱠᱚ ᱧᱟᱢᱟ, ᱥᱟᱶᱛᱮ ᱟᱞᱮ ᱠᱚ ᱠᱟᱹᱢᱤ ᱠᱚᱞᱮ ᱧᱟᱢᱟ᱾ ᱟᱹᱰᱤ ᱱᱟᱯᱟᱭ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱪᱚᱱᱫᱚᱱ ᱦᱟᱸᱥᱫᱟ ᱟᱨᱦᱚᱸ ᱠᱤᱱ, ᱟᱨ ᱤᱱᱟᱹ ᱯᱚᱨᱮ ᱠᱤᱱ ᱞᱟᱹᱭ ᱠᱮᱜᱼᱟ, ᱫᱮᱞᱟ, ᱱᱚᱰᱮ ᱦᱟᱸᱜ ᱠᱷᱟᱨᱟᱯ ᱧᱚᱜ ᱠᱤᱱ ᱚᱞ ᱠᱟᱜᱼᱟ, ᱦᱤᱡᱩᱜ ᱢᱮ, ᱩᱭᱦᱟᱹᱨ ᱟᱹᱪᱩᱨ ᱠᱟᱛᱮ ᱨᱚᱲ ᱢᱮ᱾ ᱟᱪᱪᱷᱟ, ᱱᱟᱹᱠᱤᱱ ᱡᱟᱦᱟᱸᱭ ᱦᱟᱸᱜ ᱠᱤᱱ ᱨᱚᱲ ᱠᱮᱜᱼᱟ, ᱫᱩᱠᱷᱤᱨᱟᱢ ᱢᱩᱨᱢᱩ, ᱩᱱᱠᱤᱱ ᱫᱚ ᱦᱟᱸᱜ ᱠᱷᱟᱨᱟᱯ ᱫᱚ ᱵᱟᱹᱠᱤᱱ ᱞᱟᱹᱭ ᱠᱟᱜᱼᱟ, ᱵᱮᱥ ᱠᱟᱛᱷᱟ ᱜᱮᱠᱤᱱ ᱞᱟᱹᱭ ᱠᱟᱜᱼᱟ᱾ ᱡᱮᱦᱩ ᱨᱟᱹᱜᱤ ᱟᱹᱲᱤᱥ ᱢᱟ ᱛᱟᱦᱮᱱ ᱜᱮᱭᱟ, ᱵᱮᱥ ᱠᱟᱛᱷᱟ, ᱵᱷᱟᱥᱟ ᱠᱚᱫᱚ ᱵᱟᱹᱠᱤᱱ ᱞᱟᱹᱭ ᱠᱟᱜᱼᱟ᱾ ᱢᱮᱱᱠᱷᱟᱱ ᱤᱱᱟᱹ ᱯᱚᱨᱮ ᱦᱟᱸᱜ ᱪᱚᱱᱫᱚᱱ ᱦᱟᱸᱥᱫᱟ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱱᱩᱠᱤᱱ ᱫᱚ ᱵᱷᱟᱥᱟ ᱴᱟᱭᱤᱯ ᱠᱤᱱ ᱞᱟᱹᱭ ᱠᱟᱜᱼᱟ, ᱱᱚᱰᱮ ᱦᱟᱸᱜ ᱠᱷᱟᱨᱟᱯ ᱠᱟᱛᱷᱟ ᱠᱤᱱ ᱢᱮᱥᱟ ᱠᱟᱜᱼᱟ᱾ ᱟᱪᱪᱷᱟ, ᱴᱷᱤᱠ ᱜᱮᱭᱟ, ᱚᱱᱟ ᱦᱟᱸᱜ ᱵᱟᱹᱧ ᱯᱟᱲᱦᱟᱣ ᱛᱟᱵᱚᱱᱟ, ᱤᱧ ᱢᱟ ᱨᱳᱥᱴᱤᱝ ᱵᱟᱞᱟ ᱫᱚ ᱵᱟᱝ ᱠᱟᱹᱱᱟᱹᱧ᱾ ᱪᱚᱱᱫᱚᱱ ᱦᱟᱸᱥᱫᱟ, ᱟᱯᱮ ᱫᱚ ᱟᱵᱚ ᱥᱟᱱᱛᱟᱲ ᱫᱤᱥᱚᱢ ᱚᱠᱟ ᱞᱮᱠᱟ ᱰᱮᱵᱷᱞᱚᱯᱚᱜᱼᱟ, ᱚᱱᱟ ᱫᱚ ᱵᱟᱯᱮ ᱵᱟᱲᱟᱭᱟ᱾ ᱟᱯᱮ ᱫᱚ ᱵᱟᱫᱩ ᱫᱟᱫᱟ ᱢᱳᱴᱤᱵᱷᱮᱥᱚᱱ ᱛᱮᱜᱮ ᱯᱮ ᱪᱟᱞᱟᱜ ᱠᱟᱱᱟ᱾ ᱟᱪᱪᱷᱟ, ᱢᱤᱫ ᱠᱟᱛᱷᱟ ᱢᱟ ᱱᱚᱣᱟ ᱦᱟᱸᱜ ᱤᱧ ᱞᱟᱹᱭ ᱥᱚᱫᱚᱨᱟ, ᱡᱮ ᱵᱟᱦᱟᱫᱩᱨ ᱫᱟᱫᱟ ᱵᱤᱱ ᱞᱟᱹᱭ ᱠᱮᱜᱼᱟ ᱡᱮ ᱦᱩᱭ ᱫᱟᱲᱮᱭᱟᱜᱼᱟ ᱵᱚᱭᱮᱥ ᱨᱮᱵᱤᱱ ᱦᱩᱰᱤᱧᱚᱜᱼᱟ, ᱦᱩᱭ ᱫᱟᱲᱮᱭᱟᱜᱼᱟ ᱫᱟᱫᱟ ᱢᱮᱱᱛᱮ ᱵᱤᱱ ᱢᱟᱱᱟᱣᱮᱫ ᱞᱤᱧᱟ, ᱟᱹᱰᱤ ᱱᱟᱯᱟᱭ ᱠᱟᱛᱷᱟ ᱚᱱᱟ ᱦᱚᱸ᱾ ᱢᱳᱴᱤᱵᱷᱮᱥᱚᱱ ᱛᱮᱜᱮ ᱯᱮ ᱪᱟᱞᱟᱜ ᱠᱟᱱᱟ, ᱵᱟᱦᱟᱫᱩᱨ ᱫᱟᱫᱟ ᱢᱳᱴᱤᱵᱷᱮᱥᱚᱱ ᱛᱮᱯᱮ ᱪᱟᱞᱟᱜ ᱠᱟᱱᱟ᱾ ᱟᱪᱪᱷᱟ, ᱱᱚᱣᱟ ᱠᱟᱛᱷᱟ ᱵᱚᱱ ᱨᱚᱯᱚᱲᱟ, ᱦᱟᱯᱮ ᱢᱟᱲᱟᱝ ᱤᱧ ᱯᱟᱲᱦᱟᱣ ᱪᱟᱵᱟ ᱞᱮᱜᱮ᱾ ᱱᱚᱰᱮ ᱦᱟᱸᱜ ᱤᱧ ᱯᱮᱭᱟ ᱯᱩᱱᱭᱟ ᱯᱚᱭᱮᱱᱴ ᱤᱧ ᱚᱞ ᱞᱮᱜᱼᱟ, ᱚᱱᱟ ᱦᱚᱸᱵᱚᱱ ᱧᱮᱞᱟ᱾ ᱟᱨ ᱤᱱᱟᱹ ᱢᱟᱲᱟᱝ ᱨᱮ ᱦᱟᱸᱜ ᱱᱚᱰᱮ ᱪᱚᱱᱫᱚᱱ ᱦᱟᱸᱥᱫᱟ, ᱤᱱᱟᱹ ᱯᱚᱨᱮ ᱠᱤᱱ ᱞᱟᱹᱭ ᱠᱮᱜᱼᱟ, ᱪᱮᱫᱟᱜ ᱡᱚᱵ ᱵᱟᱵᱚ ᱧᱟᱢᱮᱜᱼᱟ? ᱛᱤᱱᱟᱹᱜ ᱮᱡᱩᱠᱮᱥᱚᱱ ᱠᱚ ᱢᱮᱱᱟᱜ ᱠᱚᱣᱟ, ᱡᱷᱚᱛᱚ ᱵᱚ ᱡᱤᱛ ᱞᱮᱠᱷᱟᱱ ᱵᱚᱱ ᱜᱟᱱᱚᱜᱼᱟ᱾ ᱟᱪᱪᱷᱟ, ᱱᱟᱯᱟᱭ ᱠᱟᱛᱷᱟ ᱜᱮ᱾ ᱪᱚᱱᱫᱚᱱ ᱦᱟᱸᱥᱫᱟ ᱟᱨᱦᱚᱸ ᱠᱤᱱ ᱞᱟᱹᱭ ᱠᱮᱜᱼᱟ, ᱟᱯᱮ ᱠᱚᱲᱟ ᱠᱚᱣᱟᱜ ᱠᱟᱛᱷᱟ ᱠᱷᱟᱹᱛᱤᱨ ᱟᱵᱚ ᱫᱤᱥᱚᱢ ᱵᱟᱝ ᱰᱮᱵᱷᱞᱚᱯᱚᱜ ᱠᱟᱱᱟ᱾ ᱟᱯᱮᱭᱟᱜ ᱠᱟᱛᱷᱟ ᱛᱮ ᱴᱷᱤᱠ, ᱤᱧᱟᱹᱜ ᱠᱟᱛᱷᱟ ᱜᱮ ᱵᱷᱩᱞ ᱦᱟᱛᱟᱣ ᱤᱧᱟᱹᱜ᱾ ᱟᱨᱦᱚᱸ ᱤᱠᱟᱹ ᱠᱤᱱ ᱠᱚᱭ ᱠᱮᱜᱼᱟ ᱢᱩᱪᱟᱹᱫ ᱨᱮ, ᱛᱟᱭᱚᱢ ᱛᱟᱭᱚᱢ ᱛᱮᱜᱮ ᱟᱨᱦᱚᱸ ᱤᱠᱟᱹ ᱠᱤᱱ ᱠᱚᱭ ᱠᱮᱜᱼᱟ ᱡᱮ ᱟᱯᱮ ᱜᱮ ᱴᱷᱤᱠ ᱯᱮ ᱞᱟᱹᱭᱮᱜᱼᱟ, ᱤᱧ ᱫᱚ ᱵᱷᱩᱞᱤᱧ ᱞᱟᱹᱭᱮᱜᱼᱟ, ᱤᱠᱟᱹ ᱠᱟᱹᱧ ᱯᱮ᱾ ᱱᱚᱰᱮ ᱦᱟᱸᱜ ᱱᱚᱝᱠᱟ ᱡᱚᱦᱟᱨ ᱪᱤᱠᱷᱱᱟᱹ ᱠᱤᱱ ᱮᱢ ᱠᱟᱜᱼᱟ, ᱤᱧ ᱜᱮ ᱵᱷᱩᱞ ᱦᱟᱛᱟᱣ ᱞᱟᱹᱠᱛᱤ ᱠᱟᱱᱟ᱾ ᱟᱪᱪᱷᱟ, ᱵᱷᱚᱜᱚᱵᱟᱱ ᱢᱟᱹᱡᱷᱤ ᱱᱚᱰᱮ ᱠᱤᱱ ᱞᱟᱹᱭ ᱥᱚᱫᱚᱨ ᱠᱮᱜᱼᱟ ᱡᱮ ᱠᱟᱹᱢᱤ ᱢᱮᱱᱠᱷᱟᱱ ᱴᱚᱭᱞᱮᱴ, ᱠᱮᱱᱴᱤᱱ ᱨᱩᱢ ᱥᱟᱯᱷᱟ ᱠᱟᱹᱢᱤ, ᱟᱨ ᱟᱵᱚ ᱪᱮᱫ ᱠᱟᱹᱢᱤ ᱵᱚᱱ ᱜᱟᱱᱚᱜᱼᱟ, ᱮᱢᱟ ᱵᱚᱱᱟ ᱠᱚ, ᱚᱱᱟ ᱦᱚᱸ ᱠᱚᱱᱴᱨᱟᱠᱴᱚᱨ ᱨᱮ᱾ ᱟᱪᱪᱷᱟ, ᱱᱟᱯᱟᱭ ᱠᱟᱛᱷᱟ᱾ ᱱᱚᱣᱟ ᱦᱚᱸᱧ ᱟᱸᱡᱚᱢ ᱠᱮᱜᱼᱟ᱾ ᱤᱱᱟᱹ ᱯᱚᱨᱮ ᱟᱨ ᱪᱮᱫ ᱠᱚ ᱢᱤᱫ ᱵᱟᱨ ᱟᱨ ᱵᱟᱨᱭᱟ ᱜᱟᱱ ᱦᱮᱱᱟᱜ ᱠᱟᱜᱼᱟ ᱱᱚᱰᱮ, ᱭᱳᱨ ᱢᱳᱴᱤᱵᱷᱮᱥᱚᱱ ᱤᱧ ᱨᱚᱲ᱾ ᱪᱚᱱᱫᱚᱱ ᱦᱟᱸᱥᱫᱟ ᱛᱟᱹᱠᱤᱱ ᱜᱮᱠᱤᱱ ᱞᱟᱹᱭ ᱠᱮᱜᱼᱟ ᱱᱚᱰᱮ ᱦᱟᱸᱜ᱾ ᱪᱚᱱᱫᱚᱱ ᱦᱟᱸᱥᱫᱟ ᱟᱨ ᱢᱤᱫᱴᱟᱝ ᱜᱮ ᱞᱟᱹᱭ ᱠᱮᱜᱼᱟ, ᱰᱚᱸᱰᱨᱚ ᱵᱟᱦᱟᱫᱩᱨ ᱩᱭᱦᱟᱹᱨ ᱟᱹᱪᱩᱨ ᱠᱟᱛᱮ ᱨᱚᱲ ᱢᱮ, ᱡᱩᱫᱤ ᱢᱤᱫᱴᱟᱝ ᱰᱤᱥᱴᱨᱤᱠ ᱨᱮ ᱠᱳᱢᱯᱟᱱᱤ ᱵᱮᱱᱟᱜ ᱠᱷᱟᱱ ᱥᱴᱮᱴ ᱰᱮᱵᱷᱞᱚᱯᱚᱜᱼᱟ᱾ ᱵᱮᱱᱟᱜ ᱠᱷᱟᱱ ᱢᱤᱫᱴᱟᱝ ᱰᱤᱥᱴᱨᱤᱠ ᱨᱮ ᱠᱳᱢᱯᱟᱱᱤ ᱵᱮᱱᱟᱜ ᱠᱷᱟᱱ ᱥᱴᱮᱴ ᱰᱮᱵᱷᱞᱚᱯᱚᱜᱼᱟ᱾ ᱟᱪᱪᱷᱟ, ᱥᱴᱮᱴ ᱰᱮᱵᱷᱞᱚᱯᱚᱜᱼᱟ᱾ ᱯᱷᱚᱨ ᱮᱠᱡᱟᱢᱯᱚᱞ, ᱰᱮᱵᱷᱞᱚᱯᱚᱜᱼᱟ᱾ ᱮᱠᱡᱟᱢᱯᱚᱞ, ᱜᱩᱡᱽᱨᱟᱴ ᱥᱴᱮᱴ ᱧᱮᱞ ᱢᱮ᱾ ᱟᱪᱪᱷᱟ, ᱜᱩᱡᱽᱨᱟᱴ ᱥᱴᱮᱴ ᱠᱟᱛᱷᱟ ᱠᱤᱱ ᱞᱟᱹᱭ ᱦᱚᱪᱚ ᱞᱮᱠᱷᱟᱱ, ᱱᱚᱰᱮ ᱢᱤᱫᱴᱟᱝ, ᱱᱚᱰᱮ ᱟᱨᱦᱚᱸ ᱫᱩᱠᱷᱤᱨᱟᱢ ᱛᱤᱠᱤᱱ ᱠᱤᱱ ᱠᱚᱢᱮᱱᱴ ᱨᱩᱣᱟᱹᱲ ᱠᱟᱜᱼᱟ, ᱠᱟᱣᱩᱱᱴᱟᱨ ᱟᱴᱟᱠ ᱠᱟᱜᱼᱟ ᱠᱤᱱ, ᱛᱚᱵᱮ ᱟᱯᱮ ᱚᱲᱟᱜ ᱨᱮᱵᱚᱱ ᱵᱮᱱᱟᱣᱟ ᱠᱳᱢᱯᱟᱱᱤ᱾ ᱟᱢ ᱡᱩᱫᱤ ᱩᱱᱟᱹᱜ ᱮᱢ ᱵᱟᱲᱟᱭᱟ, ᱟᱢ ᱠᱟᱹᱴᱤᱡ ᱩᱭᱦᱟᱹᱨ ᱟᱹᱪᱩᱨ ᱢᱮ, ᱟᱯᱮ ᱚᱲᱟᱜ ᱨᱮᱜᱮ ᱵᱚᱱ ᱵᱮᱱᱟᱣᱟ ᱠᱳᱢᱯᱟᱱᱤ᱾ ᱟᱪᱪᱷᱟ, ᱟᱹᱰᱤ ᱱᱟᱯᱟᱭ ᱠᱟᱛᱷᱟ᱾ ᱫᱩᱠᱷᱤᱨᱟᱢ ᱛᱤᱠᱤᱱ ᱱᱚᱰᱮ ᱠᱤᱱ ᱠᱟᱣᱩᱱᱴᱟᱨ ᱠᱤᱱ ᱟᱴᱟᱠᱮᱜᱼᱟ, ᱫᱩᱠᱷᱤᱨᱟᱢ ᱜᱚᱢᱠᱮ ᱛᱤᱠᱤᱱ, ᱫᱩᱠᱷᱤᱨᱟᱢ ᱢᱩᱨᱢᱩ ᱛᱤᱠᱤᱱ, ᱱᱚᱰᱮ ᱦᱟᱸᱜ ᱪᱚᱱᱫᱚᱱ ᱦᱟᱸᱥᱫᱟ ᱛᱤᱠᱤᱱ, ᱩᱱᱠᱤᱱ ᱦᱟᱸᱜ ᱠᱟᱹᱴᱤᱡ ᱠᱳᱢᱯᱟᱱᱤ ᱥᱟᱯᱳᱨᱴ ᱛᱮᱠᱤᱱ ᱞᱟᱹᱭ ᱧᱚᱜᱮᱜᱼᱟ᱾ ᱤᱱᱟᱹ ᱯᱚᱨᱮ ᱟᱨᱦᱚᱸ ᱛᱟᱭᱚᱢ ᱵᱤᱫᱟᱹᱞ ᱱᱩᱠᱤᱱ ᱠᱤᱱ ᱫᱩᱠᱷᱤᱨᱟᱢ ᱜᱚᱢᱠᱮ ᱛᱤᱠᱤᱱ ᱠᱤᱱ ᱞᱟᱹᱭᱮᱫ ᱠᱷᱟᱱ ᱦᱟᱸᱜ ᱟᱨᱦᱚᱸ ᱤᱠᱟᱹ ᱠᱤᱱ ᱠᱚᱠᱚᱭ ᱠᱟᱱᱟ᱾ ᱴᱷᱤᱠ ᱜᱮᱭᱟ, ᱚᱱᱟ ᱠᱟᱛᱷᱟ ᱜᱮᱵᱚᱱ ᱨᱚᱲᱟ᱾ ᱟᱪᱪᱷᱟ, ᱤᱧ ᱚᱸᱰᱮ ᱛᱤᱱᱟᱹᱜ ᱜᱟᱱ ᱯᱚᱭᱮᱱᱴ ᱤᱧ ᱚᱞ ᱞᱮᱜᱼᱟ, ᱚᱱᱟ ᱫᱚ ᱵᱟᱹᱧ, ᱡᱮᱦᱮᱛᱩ ᱤᱧ ᱜᱤᱧ ᱚᱱᱟ ᱨᱤᱯᱞᱟᱭ ᱤᱧ ᱮᱢ ᱞᱮᱜᱼᱟ, ᱚᱱᱟ ᱫᱚ ᱰᱟᱭᱨᱮᱠᱴ ᱱᱚᱰᱮᱧ ᱮᱢᱮᱫ ᱛᱟᱵᱚᱱᱟ᱾ ᱛᱚ ᱠᱟᱛᱷᱟ ᱫᱚ ᱦᱩᱭᱩᱜ ᱠᱟᱱᱟ, ᱠᱳᱢᱯᱟᱱᱤ ᱵᱚᱱ ᱵᱟᱹᱭᱥᱟᱹᱭᱮᱜᱼᱟ᱾ ᱡᱩᱫᱤ ᱦᱟᱸᱜ ᱠᱳᱢᱯᱟᱱᱤ ᱠᱚ ᱵᱟᱹᱭᱥᱟᱹᱭᱮᱜᱼᱟ, ᱦᱤᱡᱩᱜ ᱠᱟᱱ ᱜᱮᱭᱟ ᱦᱟᱸᱜ ᱠᱳᱢᱯᱟᱱᱤ, ᱟᱵᱚᱣᱟᱜ ᱵᱷᱟᱹᱞᱟᱹᱭ ᱵᱟᱠᱷᱨᱟ ᱦᱤᱡᱩᱜ ᱠᱟᱱᱟ, ᱱᱟᱯᱟᱭ ᱠᱟᱛᱷᱟ ᱜᱮ᱾ ᱵᱷᱟᱹᱞᱟᱹᱭ ᱵᱟᱠᱷᱨᱟ ᱦᱤᱡᱩᱜ ᱠᱟᱱ ᱠᱷᱟᱱ ᱫᱚ, ᱟᱫᱚ ᱚᱱᱟ ᱠᱚᱫᱚ ᱥᱚᱨᱠᱟᱨ ᱡᱟᱭᱜᱟ ᱨᱮ ᱦᱩᱭᱩᱜ ᱠᱷᱟᱱ ᱱᱟᱯᱟᱭᱟ ᱥᱮ ᱯᱨᱟᱭᱵᱷᱮᱴ ᱡᱟᱭᱜᱟ ᱨᱮ ᱦᱩᱭᱩᱜ ᱠᱷᱟᱱ ᱱᱟᱯᱟᱭᱟ? ᱯᱨᱟᱭᱵᱷᱮᱴ ᱢᱮᱱᱫᱚ ᱟᱵᱚ ᱟᱹᱫᱤᱵᱟᱹᱥᱤ ᱠᱚᱣᱟᱜ ᱡᱟᱭᱜᱟ, ᱯᱷᱤᱯᱛᱷ ᱥᱤᱰᱩᱞ ᱮᱨᱤᱭᱟ ᱠᱟᱱᱟ ᱢᱚᱭᱩᱨᱵᱷᱚᱸᱡᱽ ᱫᱚ ᱦᱟᱸᱜ, ᱨᱮᱸᱜᱮᱡ ᱦᱚᱲ ᱵᱚᱱ ᱛᱟᱦᱮᱱ ᱠᱟᱱᱟ, ᱡᱚᱛᱚ ᱦᱚᱲ ᱵᱚᱱ ᱵᱟᱲᱟᱭᱟ᱾ ᱛᱚ ᱨᱮᱸᱜᱮᱡ ᱦᱚᱲ ᱵᱚᱱ ᱛᱟᱦᱮᱱᱟ, ᱟᱹᱫᱤᱵᱟᱹᱥᱤ ᱠᱚ ᱛᱟᱦᱮᱱ ᱠᱟᱱᱟ, ᱛᱚ ᱟᱵᱚᱣᱟᱜ ᱡᱟᱭᱜᱟ ᱨᱮᱫᱚ ᱠᱳᱢᱯᱟᱱᱤ ᱫᱚ ᱪᱮᱫᱟᱜ? ᱦᱩᱭ ᱫᱟᱲᱮᱭᱟᱜᱼᱟ ᱥᱚᱨᱠᱟᱨᱟᱜ ᱡᱟᱭᱜᱟ ᱦᱚᱸ ᱢᱮᱱᱟᱜᱼᱟ᱾ ᱟᱯᱮ ᱱᱚᱜᱼᱚᱭ ᱡᱮ ᱯᱷᱚᱨᱮᱥᱴ ᱰᱤᱯᱟᱨᱴᱢᱮᱱᱴ, ᱯᱷᱚᱨᱮᱥᱴ ᱰᱤᱯᱟᱨᱴᱢᱮᱱᱴ ᱫᱚ ᱥᱚᱨᱠᱟᱨᱟᱜ ᱠᱟᱱᱟ, ᱚᱸᱰᱮ ᱟᱵᱚ ᱢᱤᱫᱴᱟᱝ ᱥᱟᱦᱟᱱ ᱦᱚᱸ ᱵᱟᱵᱚᱱ ᱢᱟᱜ ᱫᱟᱲᱮᱭᱟᱜ ᱠᱟᱱᱟ᱾ ᱚᱸᱰᱮ ᱦᱟᱹᱛᱤ ᱡᱩᱫᱤ ᱪᱟᱞᱟᱜ ᱠᱟᱱᱟ, ᱦᱟᱹᱛᱤ ᱚᱲᱟᱜ ᱮ ᱨᱟᱹᱯᱩᱫᱮᱜᱼᱟ, ᱚᱱᱟ ᱫᱚ ᱴᱷᱤᱠ ᱜᱮᱭᱟ᱾ ᱦᱟᱹᱛᱤ ᱡᱩᱫᱤ ᱱᱟᱥᱮᱱᱟᱜ ᱢᱤᱫᱴᱟᱝ ᱰᱷᱮᱞᱟᱠ ᱛᱮᱦᱚᱸ ᱵᱚᱱ ᱪᱟᱯᱟᱫ ᱮ ᱠᱟᱱᱟ, ᱫᱟᱹᱨᱩᱲᱮ ᱠᱟᱱᱟ ᱵᱚᱱ, ᱠᱷᱟᱢᱰᱚᱜ ᱮ ᱠᱟᱱᱟ ᱵᱚᱱ ᱡᱟᱦᱟᱱᱟᱜ ᱠᱚᱛᱮ, ᱚᱱᱟ ᱫᱚ ᱵᱷᱩᱞᱩᱜ ᱠᱟᱱᱟ, ᱡᱤᱦᱚᱞ ᱠᱚ ᱤᱫᱤ ᱵᱚᱱᱟ᱾ ᱡᱩᱫᱤ ᱡᱟᱸᱜᱟ ᱠᱚᱨᱮ ᱵᱚᱱ ᱡᱚᱠᱷᱚᱢᱮ ᱠᱟᱱᱟ, ᱚᱱᱟ ᱫᱚ ᱦᱟᱸᱜ ᱮᱴᱠᱮᱴᱚᱬᱮᱜ ᱠᱟᱱᱟ, ᱯᱷᱚᱨᱮᱥᱴᱟᱨ ᱠᱚ ᱥᱟᱵ ᱵᱚᱱᱟ᱾ ᱠᱤᱱᱛᱩ ᱦᱟᱹᱛᱤ ᱚᱲᱟᱜ ᱵᱚᱞᱚ ᱠᱟᱛᱮ ᱨᱟᱹᱯᱩᱫᱮᱜᱼᱟᱭ, ᱦᱚᱲᱮ ᱛᱟᱣᱟᱜ ᱜᱚᱡᱮᱫ ᱠᱚᱣᱟᱭ, ᱚᱱᱟ ᱫᱚ ᱦᱟᱸᱜ ᱴᱷᱤᱠ ᱜᱮᱭᱟ᱾ ᱛᱚ ᱥᱚᱨᱠᱟᱨᱟᱜ ᱡᱟᱭᱜᱟ ᱢᱮᱱᱟᱜᱼᱟ᱾ ᱟᱪᱪᱷᱟ, ᱥᱚᱨᱠᱟᱨᱟᱜ ᱡᱟᱭᱜᱟ ᱨᱮᱦᱚᱸ ᱛᱚ ᱵᱚᱱ ᱵᱮᱱᱟᱣ ᱫᱟᱲᱮᱭᱟᱜᱼᱟ ᱠᱳᱢᱯᱟᱱᱤ ᱫᱚ, ᱪᱮᱫᱟᱜ ᱚᱱᱟ ᱵᱟᱭ ᱦᱩᱭᱩᱜ ᱠᱟᱱᱟ? ᱟᱪᱪᱷᱟ, ᱪᱷᱟᱹᱛᱤᱠᱟᱜ ᱡᱟᱭᱜᱟ ᱦᱚᱸ ᱢᱮᱱᱟᱜᱼᱟ, ᱡᱩᱫᱤ ᱚᱱᱠᱟ ᱯᱮ ᱵᱮᱱᱟᱣ, ᱮᱠᱚᱨ ᱮᱠᱚᱨ ᱡᱚᱢᱤ ᱢᱮᱱᱟᱜᱼᱟ ᱟᱹᱰᱤᱜᱟᱱ, ᱪᱷᱟᱹᱛᱤᱠᱟᱜ ᱡᱟᱭᱜᱟ ᱨᱮᱵᱚᱱ ᱵᱮᱱᱟᱣ ᱫᱟᱲᱮᱭᱟᱜᱼᱟ, ᱵᱮᱱᱟᱣ ᱛᱟᱵᱚᱱ ᱯᱮ, ᱟᱹᱫᱤᱵᱟᱹᱥᱤᱭᱟᱜ ᱡᱟᱭᱜᱟ ᱜᱮ ᱪᱮᱫᱟᱜ? ᱪᱷᱟᱹᱛᱤᱠᱟᱜ ᱡᱟᱭᱜᱟ ᱦᱚᱸ ᱢᱮᱱᱟᱜ ᱠᱟᱜᱼᱟ᱾ ᱤᱱᱟᱹ ᱵᱟᱫᱮ ᱵᱩᱨᱩ ᱯᱮᱨᱮᱡ ᱟᱠᱟᱱᱟ, ᱨᱟᱭᱨᱚᱝᱯᱩᱨ ᱥᱮᱫ ᱨᱮ, ᱜᱷᱟᱹᱴᱤ ᱥᱮᱫ ᱨᱮᱢᱟ ᱵᱩᱨᱩ ᱯᱮᱨᱮᱡ ᱟᱠᱟᱱᱟ᱾ ᱵᱩᱨᱩ ᱨᱟᱹᱯᱩᱫ ᱠᱟᱛᱮ ᱚᱸᱰᱮ ᱥᱚᱲᱚᱠ ᱢᱟ ᱵᱟᱵᱚᱱ ᱵᱮᱱᱟᱣ ᱫᱟᱲᱮᱭᱟᱜ ᱠᱟᱱᱟ, ᱜᱚᱵᱷᱢᱮᱱᱴ ᱵᱟᱭ ᱵᱮᱱᱟᱣ ᱫᱟᱲᱮᱭᱟᱜ ᱠᱟᱱᱟ ᱥᱚᱲᱚᱠ, ᱢᱟᱱᱮ ᱮᱢᱚᱱ ᱚᱥᱟᱨ ᱧᱚᱜ ᱚᱸᱰᱮ ᱮᱠᱥᱤᱰᱮᱱᱴ ᱦᱩᱭᱩᱜ ᱠᱟᱱᱟ᱾ ᱛᱚ ᱵᱩᱨᱩ ᱩᱱᱟᱹᱜ ᱰᱷᱮᱨ ᱯᱮᱨᱮᱡ ᱟᱠᱟᱱᱟ, ᱚᱱᱟ ᱠᱚ ᱨᱟᱹᱯᱩᱫ ᱠᱟᱛᱮ ᱚᱸᱰᱮ ᱠᱳᱢᱯᱟᱱᱤ ᱵᱮᱱᱟᱣ ᱯᱮ᱾ ᱟᱨ ᱡᱟᱦᱟᱸᱭ ᱜᱚᱢᱠᱮ ᱠᱤᱱ ᱞᱟᱹᱭᱮᱜᱼᱟ, ᱪᱚᱱᱫᱚᱱ ᱦᱟᱸᱥᱫᱟ ᱜᱚᱢᱠᱮ ᱛᱟᱹᱠᱤᱱ, ᱩᱱᱠᱤᱱ ᱦᱟᱸᱜ ᱠᱤᱱ ᱪᱟᱞᱟᱣ ᱟᱠᱟᱱᱟ ᱥᱮ ᱵᱟᱝ ᱠᱳᱢᱯᱟᱱᱤ ᱠᱟᱹᱢᱤ ᱤᱧ ᱵᱟᱹᱧ ᱵᱟᱲᱟᱭᱟ, ᱢᱮᱱᱠᱷᱟᱱ ᱵᱟᱨᱭᱟ ᱯᱮᱭᱟ ᱡᱟᱭᱜᱟ ᱢᱟ ᱦᱟᱸᱜ ᱤᱧ ᱪᱟᱞᱟᱣ ᱟᱠᱟᱱᱟ, ᱜᱳᱣᱟᱧ ᱪᱟᱞᱟᱣ ᱟᱠᱟᱱᱟ, ᱯᱩᱱᱮᱧ ᱪᱟᱞᱟᱣ ᱟᱠᱟᱱᱟ, ᱱᱚᱛᱮ ᱪᱮᱱᱱᱟᱭ ᱥᱮᱱ ᱦᱚᱸᱧ ᱪᱟᱞᱟᱣ ᱟᱠᱟᱱᱟ, ᱦᱟᱭᱫᱨᱟᱵᱟᱫᱽ ᱥᱮᱱ ᱦᱚᱸᱧ ᱪᱟᱞᱟᱣ ᱟᱠᱟᱱᱟ᱾ ᱜᱚᱴᱟ ᱡᱟᱭᱜᱟ ᱜᱤᱧ ᱪᱟᱞᱟᱣ ᱟᱠᱟᱱᱟ, ᱠᱳᱢᱯᱟᱱᱤ ᱚᱠᱟ ᱠᱚᱨᱮ ᱛᱮᱭᱟᱨ ᱟᱠᱟᱱᱟ ᱚᱱᱟ ᱦᱚᱸᱧ ᱧᱮᱞ ᱟᱠᱟᱫᱼᱟ᱾ ᱯᱩᱱᱮ ᱨᱮ ᱡᱟᱦᱟᱸ ᱛᱤᱱᱟᱹᱜ ᱜᱮ ᱠᱳᱢᱯᱟᱱᱤ ᱵᱮᱱᱟᱣ ᱠᱟᱱᱟ, ᱡᱷᱚᱛᱚ ᱵᱩᱨᱩ ᱮᱨᱤᱭᱟ ᱨᱮ᱾ ᱚᱸᱰᱮ ᱫᱚ ᱵᱟᱡᱟᱨ ᱠᱷᱚᱡ ᱫᱚ ᱟᱹᱰᱤ ᱥᱟᱺᱜᱤᱧ, ᱚᱱᱛᱮ ᱫᱚ ᱵᱩᱨᱩ ᱢᱮᱱᱟᱜᱼᱟ᱾ ᱚᱱᱟ ᱵᱩᱨᱩ ᱢᱟᱜ ᱥᱟᱯᱷᱟ ᱠᱟᱛᱮ ᱱᱷᱟᱝᱠᱟᱢ ᱫᱮᱡᱚᱜᱼᱟ, ᱱᱷᱟᱝᱠᱟᱢ ᱟᱬᱜᱚᱱᱟ, ᱱᱷᱟᱝᱠᱟᱢ ᱫᱮᱡᱚᱜᱼᱟ, ᱱᱷᱟᱝᱠᱟᱢ ᱟᱬᱜᱚᱱᱟ᱾ ᱚᱱᱠᱟ ᱵᱩᱨᱩ ᱢᱟᱜ ᱥᱟᱯᱷᱟ ᱠᱟᱛᱮ ᱥᱚᱲᱚᱠ ᱠᱚ ᱵᱮᱱᱟᱣ ᱠᱟᱛᱮ ᱚᱱᱛᱮ ᱨᱮᱠᱚ ᱵᱮᱱᱟᱣ ᱠᱟᱜᱼᱟ, ᱚᱱᱛᱮ ᱨᱮ ᱠᱳᱢᱯᱟᱱᱤ ᱠᱚ ᱵᱮᱱᱟᱣ ᱠᱟᱜᱼᱟ᱾ ᱛᱚ ᱢᱚᱭᱩᱨᱵᱷᱚᱸᱡᱽ ᱨᱮᱦᱚᱸ ᱵᱩᱨᱩ ᱢᱟ ᱟᱹᱰᱤ ᱜᱟᱱ ᱢᱮᱱᱟᱜᱼᱟ, ᱵᱩᱨᱩ ᱢᱟᱜ ᱥᱟᱯᱷᱟᱭ ᱯᱮᱥᱮ, ᱵᱩᱨᱩ ᱥᱚᱢᱟᱱ ᱯᱮᱥᱮ, ᱵᱩᱨᱩ ᱨᱮ ᱛᱟᱨᱯᱚᱨᱮ ᱟᱯᱮ ᱠᱳᱢᱯᱟᱱᱤ ᱵᱮᱱᱟᱣ ᱯᱮᱥᱮ, ᱵᱮᱥ ᱡᱟᱭᱜᱟ ᱥᱚᱢᱟᱱ ᱡᱟᱭᱜᱟ ᱨᱮᱫᱚ ᱪᱮᱫᱟᱜ ᱯᱮ ᱵᱮᱱᱟᱣᱮᱫᱼᱟ? ᱛᱟᱨᱯᱚᱨᱮ ᱚᱱᱟ ᱦᱚᱸ ᱟᱹᱫᱤᱵᱟᱹᱥᱤ ᱡᱟᱭᱜᱟ ᱵᱟᱝ ᱦᱩᱭ ᱠᱚᱜ ᱫᱚᱨᱠᱟᱨ, ᱚᱱᱟ ᱫᱚ ᱟᱯᱮ ᱪᱷᱟᱹᱛᱤᱠᱟᱜ ᱡᱟᱭᱜᱟ ᱨᱮ ᱵᱮᱱᱟᱣ ᱯᱮ, ᱟᱨ ᱵᱟᱠᱷᱟᱡ ᱥᱚᱨᱠᱟᱨᱟᱜ ᱡᱟᱭᱜᱟ ᱨᱮ ᱵᱮᱱᱟᱣ ᱯᱮ, ᱛᱟᱨᱯᱚᱨᱮ ᱟᱞᱮ ᱪᱟᱹᱠᱨᱤ ᱮᱢᱟ ᱞᱮᱯᱮ, ᱛᱚᱵᱮᱧ ᱯᱟᱹᱛᱭᱟᱹᱜᱼᱟ᱾ ᱟᱪᱪᱷᱟ, ᱡᱟᱦᱟᱸᱭ ᱜᱚᱢᱠᱮ ᱠᱤᱱ ᱞᱟᱹᱭᱮᱜᱼᱟ, ᱩᱱᱠᱤᱱ ᱪᱟᱹᱠᱨᱤ ᱠᱟᱛᱷᱟ ᱠᱤᱱ ᱞᱟᱹᱭᱮᱜᱼᱟ, ᱪᱟᱹᱠᱨᱤ, ᱥᱚᱨᱠᱟᱨᱟᱜ ᱥᱠᱩᱞ ᱜᱮᱛᱚ ᱟᱯᱮ ᱟᱹᱛᱩ ᱨᱮᱦᱚᱸ ᱛᱟᱦᱮᱸ ᱠᱚᱜᱼᱟ, ᱯᱨᱟᱭᱢᱟᱨᱤ ᱥᱠᱩᱞ ᱛᱟᱦᱮᱸ ᱠᱚᱜᱼᱟ, ᱦᱟᱭ ᱥᱠᱩᱞ ᱛᱟᱦᱮᱸ ᱠᱚᱜᱼᱟ, ᱦᱚᱥᱯᱤᱴᱟᱞ ᱦᱚᱸ ᱛᱟᱦᱮᱸ ᱠᱚᱜᱼᱟ, ᱟᱹᱵᱤᱱ ᱦᱚᱸ ᱡᱟᱦᱟᱱᱟᱜ ᱜᱮᱵᱤᱱ ᱯᱟᱲᱦᱟᱣ ᱠᱚᱜᱼᱟ᱾ ᱚᱱᱟ ᱦᱤᱥᱟᱹᱵ ᱛᱮ ᱟᱹᱵᱤᱱ ᱡᱩᱫᱤ ᱥᱤᱴᱤ ᱵᱤᱰᱤ ᱵᱤᱱ ᱠᱚᱨᱟᱣ ᱠᱟᱜᱼᱟ, ᱟᱨ ᱵᱟᱝ ᱯᱞᱟᱥ 2 ᱯᱞᱟᱥ 3 ᱠᱚᱵᱤᱱ ᱠᱚᱨᱟᱣ ᱠᱟᱜᱼᱟ, ᱜᱨᱮᱡᱩᱭᱮᱥᱚᱱ ᱠᱚᱵᱤᱱ ᱠᱚᱨᱟᱣ ᱠᱟᱜᱼᱟ, ᱛᱚᱵᱮ ᱫᱚ ᱟᱹᱵᱤᱱ ᱦᱚᱸᱛᱚ ᱚᱱᱟ ᱥᱠᱩᱞ ᱨᱮ, ᱟᱯᱮ ᱟᱹᱛᱩ ᱥᱠᱩᱞ ᱨᱮ ᱵᱷᱮᱠᱮᱱᱥᱤ ᱛᱟᱦᱮᱸ ᱠᱚᱜ ᱜᱮᱭᱟ, ᱚᱸᱰᱮ ᱡᱟᱦᱟᱸ ᱛᱤᱱᱟᱹᱜ ᱢᱟᱥᱴᱚᱨ ᱫᱚᱨᱠᱟᱨ ᱤᱱᱟᱹᱜ ᱵᱟᱹᱱᱩᱜ ᱠᱚᱣᱟ᱾ ᱛᱚ ᱚᱸᱰᱮ ᱡᱚᱵ ᱵᱤᱱ ᱥᱮ, ᱚᱸᱰᱮ ᱠᱚ ᱮᱢᱟ ᱵᱤᱱ ᱠᱟᱱᱟ ᱡᱚᱵ? ᱵᱟᱠᱚ ᱮᱢᱟ ᱵᱤᱱ ᱠᱟᱱᱟ᱾ ᱪᱮᱫᱟᱜ ᱵᱟᱠᱚ ᱮᱢᱟ ᱵᱤᱱᱟ? ᱟᱯᱮᱭᱟᱜ ᱥᱠᱩᱞ ᱠᱟᱱᱟ, ᱟᱹᱵᱤᱱ ᱰᱤᱢᱟᱱᱰ ᱵᱤᱱ, ᱟᱞᱮᱭᱟᱜ ᱟᱹᱛᱩ ᱥᱠᱩᱞ ᱠᱟᱱᱟ, ᱤᱧᱤᱧ ᱡᱚᱵᱟ᱾ ᱪᱮᱫᱟᱜ ᱵᱟᱠᱚ ᱮᱢᱟ ᱵᱤᱱ ᱠᱟᱱᱟ? ᱛᱚ ᱚᱸᱰᱮ ᱦᱚᱸ ᱮᱢ ᱫᱚᱨᱠᱟᱨ᱾ ᱛᱚ ᱟᱹᱛᱩ ᱟᱹᱛᱩ ᱡᱟᱦᱟᱸ ᱛᱤᱱᱟᱹᱜ ᱥᱠᱩᱞ ᱦᱮᱱᱟᱜ, ᱩᱠᱩᱨ ᱟᱹᱛᱩ ᱟᱹᱛᱩ ᱦᱚᱲ ᱢᱟ ᱵᱟᱵᱚᱱ ᱡᱚᱵᱮᱜᱼᱟ᱾ ᱚᱱᱟ ᱪᱤᱠᱟᱹ, ᱪᱮᱫᱟᱜ ᱵᱟᱭ ᱦᱩᱭᱩᱜ ᱠᱟᱱᱟ? ᱛᱚ ᱱᱚᱣᱟ ᱵᱩᱡᱷᱟᱹᱣ ᱛᱟᱵᱚᱱ ᱯᱮ᱾ ᱟᱪᱪᱷᱟ, ᱟᱨ ᱢᱤᱫᱴᱟᱝ ᱠᱟᱛᱷᱟ, ᱚᱱᱟ ᱡᱚᱵ ᱠᱟᱛᱷᱟ ᱡᱟᱦᱟᱸ ᱠᱤᱱ ᱞᱟᱹᱭ ᱠᱮᱜᱼᱟ, ᱟᱵᱚᱨᱮᱱ, ᱚᱱᱮ ᱜᱚᱢᱠᱮ ᱠᱤᱱ ᱞᱟᱹᱭ ᱠᱮᱜᱼᱟ, ᱡᱟᱦᱟᱸ ᱫᱩᱠᱷᱤᱨᱟᱢ ᱜᱚᱢᱠᱮ ᱛᱟᱹᱠᱤᱱ, ᱟᱪᱪᱷᱟ, ᱩᱱᱠᱤᱱ ᱠᱤᱱ ᱞᱟᱹᱭ ᱠᱮᱜᱼᱟ ᱡᱮ ᱟᱵᱚ ᱫᱚ ᱦᱟᱸᱜ ᱚᱱᱟ ᱞᱟᱴᱤᱱ ᱥᱟᱯᱷᱟ ᱠᱚᱢ ᱜᱟᱱᱚᱜᱼᱟ, ᱚᱱᱟ ᱠᱮᱱᱴᱤᱱ ᱥᱟᱯᱷᱟ ᱠᱚ, ᱱᱤᱭᱟᱹ ᱠᱚᱜᱮᱢ ᱜᱟᱱᱚᱜᱼᱟ, ᱪᱚᱸᱫᱟ ᱵᱟᱥᱟᱝ ᱠᱚ ᱜᱟᱱᱚᱜᱼᱟ᱾ ᱥᱟᱹᱨᱤ ᱠᱟᱛᱷᱟ ᱜᱮ ᱱᱚᱣᱟ ᱫᱚ᱾ HR position ᱨᱮᱠᱚ ᱮᱢᱟ ᱵᱚᱱᱟ ᱠᱤ? HR position ᱨᱮ, ᱤᱧᱡᱤᱱᱤᱭᱟᱨ ᱯᱳᱥᱴ ᱨᱮ, ᱥᱩᱯᱟᱨᱵᱷᱟᱭᱡᱟᱨ ᱯᱳᱥᱴ ᱨᱮ, ᱢᱮᱱᱮᱡᱢᱮᱱᱴ ᱫᱟᱭᱤᱛᱛᱚ ᱨᱮ, ᱚᱱᱟ ᱠᱚᱨᱮ ᱠᱚ ᱮᱢᱟ ᱵᱚᱱᱟ ᱠᱤ? ᱠᱤᱢᱵᱟ ᱥᱮᱭᱟᱨ ᱦᱳᱞᱰᱟᱨ ᱠᱚ ᱵᱮᱱᱟᱣ ᱵᱚᱱᱟ ᱠᱤ? ᱥᱮᱭᱟᱨ ᱦᱳᱞᱰᱟᱨ ᱢᱮᱱᱫᱚ ᱠᱳᱢᱯᱟᱱᱤ ᱨᱤᱱᱤᱡ ᱥᱮᱭᱟᱨ, ᱠᱳᱢᱯᱟᱱᱤ ᱨᱤᱱᱤᱡ ᱢᱟᱹᱞᱤᱠ᱾ 100 ᱴᱟᱠᱟ ᱞᱟᱵᱷ ᱦᱩᱭᱩᱜᱼᱟ, ᱟᱢ 50 ᱴᱟᱠᱟ, ᱤᱧ 50 ᱴᱟᱠᱟ᱾ 10 ᱞᱳᱠ ᱡᱩᱫᱤ ᱢᱮᱱᱟᱜ ᱵᱚᱱᱟ, ᱛᱚᱵᱮ ᱫᱚ 10 ᱴᱷᱮᱡ ᱵᱚᱱ ᱵᱷᱟᱜᱟ ᱚᱱᱟ 100 ᱴᱟᱠᱟ, 10 ᱴᱟᱠᱟ ᱠᱟᱛᱮ᱾ ᱚᱱᱠᱟ ᱥᱮᱭᱟᱨ ᱦᱳᱞᱰᱟᱨ, ᱚᱱᱟ ᱵᱟᱠᱷᱨᱟ ᱠᱚ ᱨᱮᱵᱮᱱᱟ ᱠᱤ? ᱵᱟᱠᱚ ᱨᱮᱵᱮᱱᱟ᱾ ᱥᱮᱭᱟᱨ ᱦᱳᱞᱰᱟᱨ ᱢᱮᱱᱟᱜ ᱠᱚᱣᱟ, ᱚᱠᱚᱭ ᱢᱮᱱᱟᱜ ᱠᱚᱣᱟ? ᱟᱵᱚ ᱱᱮᱛᱟ ᱢᱚᱱᱛᱨᱤ ᱢᱮᱱᱟᱜ ᱠᱚᱣᱟ, ᱟᱨ ᱵᱟᱝ ᱩᱲᱤᱥᱥᱟ ᱨᱮ ᱡᱟᱦᱟᱸᱭ ᱥᱚᱨᱠᱟᱨ, ᱩᱱᱠᱩ ᱢᱮᱱᱟᱜ ᱠᱚᱣᱟ ᱥᱮᱭᱟᱨ ᱦᱳᱞᱰᱟᱨ᱾ ᱟᱢ ᱛᱤᱱᱟᱹᱜ ᱯᱟᱨᱥᱮᱱᱴ ᱮᱢ ᱚᱸᱰᱮ ᱠᱷᱚᱱᱮᱢ ᱤᱱᱠᱚᱢᱟ, ᱚᱸᱰᱮ ᱠᱷᱚᱱ 50% ᱫᱚ ᱥᱚᱨᱠᱟᱨᱮᱢ ᱮᱢᱟ, ᱟᱨ 50% ᱫᱚ ᱟᱢᱮᱢ ᱮᱢᱟ᱾ ᱟᱹᱫᱤᱵᱟᱹᱥᱤᱭᱟᱜ ᱡᱟᱭᱜᱟ ᱪᱮᱛᱟᱱ ᱨᱮᱢ ᱵᱮᱱᱟᱣᱟ, ᱛᱟᱨᱯᱚᱨᱮ 50% ᱫᱚ ᱟᱢᱮᱢ ᱦᱟᱛᱟᱣ ᱡᱚᱝᱟ᱾ ᱟᱫᱚ ᱚᱱᱟ ᱯᱩᱭᱥᱟᱹ ᱜᱮ ᱟᱫᱚ ᱪᱮᱫ ᱞᱮᱠᱟ ᱢᱮᱱᱟᱜᱼᱟ, ᱱᱚᱣᱟ ᱤᱞᱮᱠᱥᱚᱱ ᱴᱟᱭᱤᱢ ᱨᱮ ᱵᱷᱳᱴ ᱢᱟᱫᱽᱫᱷᱚᱢ ᱛᱮᱢ ᱮᱢᱟ ᱞᱮᱭᱟ, ᱠᱤᱝᱵᱟ ᱱᱚᱝᱠᱟ ᱟᱵᱚ ᱪᱟᱣᱞᱮ ᱢᱟᱫᱽᱫᱷᱚᱢ ᱛᱮᱢ ᱮᱢᱟ ᱞᱮᱭᱟ, 1 ᱴᱟᱠᱟ ᱪᱟᱣᱞᱮ᱾ ᱱᱚᱜᱼᱚᱭ ᱱᱚᱣᱟ ᱥᱤᱥᱴᱮᱢ᱾ ᱪᱟᱹᱠᱨᱤ ᱚᱱᱠᱟᱛᱮ ᱟᱵᱚ ᱦᱟᱸᱜ ᱢᱟᱨᱟᱝ ᱯᱳᱥᱴ ᱨᱮᱵᱚᱱ ᱛᱟᱦᱮᱱ ᱞᱟᱹᱜᱤᱫ᱾ ᱟᱨ ᱛᱟᱨᱯᱚᱨᱮ ᱟᱹᱛᱩ ᱫᱤᱥᱚᱢ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱛᱤᱱᱟᱹᱜ ᱵᱚᱱ ᱯᱟᱲᱦᱟᱣ ᱟᱠᱟᱱᱟ? ᱡᱚᱛᱚ ᱢᱟ ᱦᱟᱸᱜ ᱩᱱᱟᱹᱜ ᱢᱟ ᱵᱟᱝ ᱵᱚᱱ ᱯᱟᱲᱦᱟᱣ ᱟᱠᱟᱱᱟ᱾ ᱛᱚᱵᱮ ᱫᱚ ᱚᱸᱰᱮ ᱦᱟᱸᱜ ᱡᱚᱵ ᱡᱚᱛᱚ ᱦᱚᱲ ᱵᱚᱱ ᱧᱟᱢᱟ ᱠᱤ? ᱵᱟᱵᱚᱱ ᱧᱟᱢᱟ᱾ ᱢᱤᱫ ᱦᱚᱲᱟᱜ ᱡᱟᱭᱜᱟ ᱢᱮᱱᱟᱜᱼᱟ, ᱢᱮᱱᱠᱷᱟᱱ ᱩᱱᱠᱩ ᱯᱷᱮᱢᱤᱞᱤ ᱨᱮᱫᱚ ᱦᱟᱸᱜ ᱯᱟᱲᱦᱟᱣ ᱦᱚᱲ ᱵᱟᱹᱱᱩᱜ ᱠᱚᱣᱟ᱾ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱵᱟᱝ ᱠᱚ ᱯᱟᱲᱦᱟᱣ ᱠᱟᱱᱟ᱾ ᱩᱱᱤ ᱫᱚ ᱪᱮᱫ ᱪᱟᱹᱠᱨᱤ ᱠᱚ ᱮᱢᱟᱭᱟ? ᱩᱱᱤ ᱪᱮᱫ ᱪᱟᱹᱠᱨᱤ, ᱚᱱᱟ ᱡᱟᱭᱜᱟ ᱨᱮᱱᱟᱜ ᱵᱷᱮᱞᱩ ᱡᱟᱦᱟᱸ ᱛᱤᱱᱟᱹᱜ ᱛᱟᱦᱮᱸ ᱠᱚᱜᱼᱟ, ᱚᱱᱟ ᱡᱟᱭᱜᱟ ᱟᱹᱠᱷᱨᱤᱧ ᱞᱮᱠᱷᱟᱱ, ᱱᱚᱝᱠᱟ ᱡᱩᱫᱤ ᱵᱚᱱ ᱟᱹᱠᱷᱨᱤᱧᱟ, ᱥᱟᱯᱳᱡᱽ ᱟᱡᱟᱜ 10 ᱞᱟᱠᱷ, 20 ᱞᱟᱠᱷ ᱴᱟᱠᱟ ᱫᱟᱢᱚᱜᱼᱟ, ᱩᱱᱤᱭᱟᱜ ᱮᱡᱽ ᱡᱩᱫᱤ ᱦᱩᱭ ᱠᱚᱜᱼᱟ 40-50 ᱥᱟᱞ, ᱩᱱᱤ ᱫᱚ ᱪᱮᱫ ᱪᱟᱹᱠᱨᱤ ᱠᱚ ᱮᱢᱟᱭᱟ? ᱟᱨ ᱛᱤᱱᱟᱹᱜ ᱫᱤᱱᱮ ᱵᱟᱧᱪᱟᱜᱼᱟᱭ? ᱟᱨ 10-15 ᱵᱚᱪᱷᱚᱨᱮ ᱵᱟᱧᱪᱟᱜᱼᱟᱭ, ᱤᱱᱟᱹᱜ ᱵᱷᱤᱛᱤᱨ ᱨᱮ ᱩᱱᱤ 10 ᱞᱟᱠᱷ ᱴᱟᱠᱟᱭ ᱨᱤᱠᱚᱵᱷᱟᱨ ᱫᱟᱲᱮᱭᱟᱜᱼᱟᱭ ᱛᱚ? ᱚᱱᱟ ᱠᱳᱢᱯᱟᱱᱤ ᱠᱷᱚᱱᱮ ᱟᱹᱫᱟᱹᱭ ᱫᱟᱲᱮᱭᱟᱜᱼᱟᱭ ᱛᱚ 10 ᱞᱟᱠᱷ ᱴᱟᱠᱟ ᱡᱟᱭᱜᱟ ᱨᱮᱱᱟᱜ ᱵᱷᱮᱞᱩ? ᱵᱟᱝ ᱟᱹᱫᱟᱹᱭᱚᱜᱼᱟ᱾ ᱟᱨ ᱡᱩᱫᱤ ᱰᱮᱵᱷᱞᱚᱯ ᱠᱟᱛᱷᱟ ᱵᱚᱱ ᱨᱚᱲᱮᱫᱼᱟ, ᱩᱱᱠᱤᱱ ᱜᱚᱢᱠᱮ ᱛᱟᱹᱠᱤᱱ ᱰᱮᱵᱷᱞᱚᱯ ᱠᱟᱛᱷᱟ ᱠᱤᱱ ᱞᱟᱹᱭᱮᱫᱼᱟ᱾ ᱰᱮᱵᱷᱞᱚᱯ, ᱜᱩᱡᱽᱨᱟᱴ ᱮᱠᱡᱟᱢᱯᱚᱞ ᱵᱤᱱ ᱞᱟᱹᱭᱮᱫᱼᱟ, ᱜᱩᱡᱽᱨᱟᱴ ᱟᱨ ᱩᱲᱤᱥᱥᱟ ᱫᱚ ᱟᱹᱰᱤ ᱛᱚᱯᱷᱟᱛ ᱜᱮᱭᱟ, ᱢᱚᱭᱩᱨᱵᱷᱚᱸᱡᱽ ᱫᱚ ᱟᱹᱰᱤ ᱛᱚᱯᱷᱟᱛ ᱜᱮᱭᱟ᱾ ᱰᱮᱵᱷᱞᱚᱯ ᱚᱱᱠᱟ ᱫᱚ ᱱᱚᱣᱟ ᱥᱩᱢᱩᱝ ᱜᱮ ᱠᱳᱢᱯᱟᱱᱤ ᱜᱮ ᱵᱟᱝᱟ, ᱟᱹᱰᱤ ᱜᱟᱱ ᱦᱚᱸ ᱠᱳᱢᱯᱟᱱᱤ ᱵᱮᱱᱟᱣ ᱟᱠᱟᱱᱟ᱾ ᱴᱟᱴᱟ ᱵᱮᱱᱟᱣ ᱟᱠᱟᱱᱟ, ᱡᱤᱱᱫᱚᱞ ᱯᱷᱮᱠᱴᱨᱤ ᱵᱮᱱᱟᱣ ᱟᱠᱟᱱᱟ, ᱵᱷᱩᱥᱚᱱ ᱯᱞᱟᱱᱴ ᱵᱮᱱᱟᱣ ᱟᱠᱟᱱᱟ, ᱢᱮᱱᱟᱜ ᱠᱟᱜᱼᱟ ᱩᱲᱤᱥᱥᱟ ᱵᱷᱤᱛᱤᱨ ᱨᱮ, ᱱᱟᱞᱠᱳ ᱢᱮᱱᱟᱜ ᱠᱟᱜᱼᱟ, ᱟᱨᱦᱚᱸ ᱨᱟᱩᱨᱠᱮᱞᱟ ᱥᱴᱤᱞ ᱯᱞᱟᱱᱴ ᱠᱚ, ᱡᱟᱦᱟᱸ ᱛᱤᱱᱟᱹᱜ ᱜᱮ ᱦᱟᱸᱜ ᱢᱮᱱᱟᱜ ᱠᱟᱜᱼᱟ ᱟᱵᱚ ᱯᱞᱟᱱᱴ ᱠᱚ, ᱚᱱᱟ ᱠᱚᱨᱮ ᱦᱚᱸ ᱟᱹᱫᱤᱵᱟᱹᱥᱤ ᱦᱚᱲᱟᱜ ᱡᱟᱭᱜᱟ ᱠᱚ ᱢᱮᱱᱟᱜ ᱠᱟᱜᱼᱟ᱾ ᱚᱸᱰᱮ ᱧᱮᱞ ᱠᱚᱯᱮ, HR ᱠᱚᱨᱮ, ᱢᱮᱱᱮᱡᱽᱢᱮᱱᱴ ᱫᱟᱭᱤᱛᱛᱚ ᱨᱮ, ᱥᱩᱯᱟᱨᱵᱷᱟᱭᱡᱚᱨ ᱨᱮ, ᱤᱧᱡᱤᱱᱤᱭᱟᱨᱤᱝ ᱨᱮ ᱛᱤᱱᱟᱹᱜ ᱦᱚᱲ ᱡᱚᱵ ᱠᱚ ᱧᱟᱢ ᱠᱟᱜᱼᱟ, ᱛᱤᱱᱟᱹᱜ ᱦᱚᱲ ᱢᱮᱱ ᱢᱮᱱ ᱯᱳᱥᱴ ᱨᱮ, ᱟᱨ ᱥᱮᱭᱟᱨ ᱦᱳᱞᱰᱟᱨ ᱛᱤᱱᱟᱹᱜ ᱦᱚᱲ ᱢᱮᱱᱟᱜ ᱠᱚᱣᱟ? ᱵᱟᱹᱱᱩᱜ ᱠᱟᱜ ᱠᱚᱣᱟ, ᱵᱟᱹᱱᱩᱜ ᱠᱟᱜ ᱠᱚᱣᱟ᱾ ᱡᱩᱫᱤ ᱢᱮᱱᱟᱜ ᱠᱚᱣᱟ, ᱚᱱᱟ ᱡᱚᱜ ᱵᱟᱲᱟ, ᱯᱟᱹᱭᱠᱷᱟᱱᱟ ᱥᱟᱯᱷᱟ, ᱡᱚᱜ ᱵᱟᱲᱟ, ᱮᱱᱮ ᱤᱱᱟᱹ ᱯᱳᱥᱴ ᱨᱮ ᱢᱮᱱᱟᱜ ᱠᱚᱣᱟ᱾ 5000, 10,000 ᱤᱱᱠᱟᱹ ᱥᱮᱞᱟᱨᱤ ᱛᱟᱦᱮᱱᱟ᱾ 1 ᱞᱟᱠᱷ ᱴᱟᱠᱟ ᱫᱚᱨᱢᱟ, 50,000 ᱫᱚᱨᱢᱟ, 2 ᱞᱟᱠᱷ ᱴᱟᱠᱟ ᱫᱚᱨᱢᱟ, ᱚᱱᱠᱟᱱ ᱫᱚᱨᱢᱟ ᱵᱟᱞᱟ ᱛᱤᱱᱟᱹᱜ ᱥᱟᱱᱛᱟᱲ ᱦᱚᱲ, ᱟᱹᱫᱤᱵᱟᱹᱥᱤ ᱦᱚᱲ ᱛᱤᱱᱟᱹᱜ ᱢᱮᱱᱟᱜ ᱠᱚᱣᱟ? ᱥᱟᱱᱛᱟᱲ ᱢᱮᱱᱛᱮ ᱫᱚ ᱵᱟᱝ, ᱟᱹᱫᱤᱵᱟᱹᱥᱤ ᱦᱚᱲ ᱛᱤᱱᱟᱹᱜ ᱢᱮᱱᱟᱜ ᱠᱚᱣᱟ ᱠᱤ? ᱞᱟᱹᱭ ᱫᱟᱲᱮᱭᱟᱜᱼᱟ ᱯᱮ? ᱥᱚᱨᱵᱷᱮ ᱯᱮ, ᱚᱠᱚᱭ ᱠᱚᱯᱮ ᱞᱟᱹᱭᱮᱜᱼᱟ ᱱᱚᱝᱠᱟᱱ ᱠᱟᱛᱷᱟ, ᱥᱚᱨᱵᱷᱮ ᱯᱮ, ᱥᱚᱨᱵᱷᱮ ᱠᱟᱛᱮ ᱟᱹᱜᱩᱭ ᱯᱮ ᱛᱤᱱᱟᱹᱜ ᱜᱟᱱ ᱟᱹᱫᱤᱵᱟᱹᱥᱤ᱾ ᱟᱨ ᱰᱮᱵᱷᱞᱚᱯ ᱫᱚ ᱚᱱᱟ ᱢᱤᱫᱴᱟᱝ ᱠᱳᱢᱯᱟᱱᱤ ᱠᱚ ᱵᱮᱱᱟᱣᱟ, ᱰᱮᱵᱷᱞᱚᱯ ᱜᱚᱫᱚᱜᱼᱟ ᱫᱤᱥᱚᱢ᱾ ᱪᱤᱠᱟᱹᱛᱮ ᱰᱮᱵᱷᱞᱚᱯᱚᱜᱼᱟ? ᱱᱚᱰᱮ ᱢᱟ ᱯᱳᱥᱴ, ᱢᱟᱱᱮ ᱯᱳᱥᱴ ᱛᱟᱦᱮᱸ ᱛᱩᱞᱩᱡ, ᱵᱷᱮᱠᱮᱱᱥᱤ ᱛᱟᱦᱮᱸ ᱛᱩᱞᱩᱡ ᱥᱚᱨᱠᱟᱨ ᱯᱳᱥᱴ ᱵᱟᱭ ᱚᱰᱚᱠᱮᱜᱼᱟ᱾ ᱛᱚᱵᱮ ᱦᱟᱸᱰᱮ ᱫᱚ ᱴᱷᱤᱠ ᱪᱤᱠᱟᱹᱛᱮ, ᱢᱤᱫᱴᱟᱝ ᱠᱳᱢᱯᱟᱱᱤ ᱛᱮᱫᱚ ᱪᱤᱠᱟᱹᱛᱮ ᱰᱮᱵᱷᱞᱚᱯᱚᱜᱼᱟ? ᱚᱱᱟ ᱩᱭᱦᱟᱹᱨ ᱟᱹᱪᱩᱨ ᱛᱟᱵᱚᱱ ᱯᱮ᱾ ᱥᱚᱨᱠᱟᱨ ᱨᱮ ᱯᱳᱥᱴ ᱵᱟᱹᱱᱩᱜᱼᱟ, ᱥᱠᱩᱞ ᱨᱮ ᱯᱳᱥᱴ ᱫᱚᱨᱠᱟᱨ, ᱵᱮᱝᱠ ᱨᱮ ᱯᱳᱥᱴ ᱫᱚᱨᱠᱟᱨ, ᱦᱚᱥᱯᱤᱴᱟᱞ ᱨᱮ ᱠᱷᱟᱹᱞᱤ ᱢᱮᱱᱟᱜ ᱠᱟᱜᱼᱟ, ᱦᱚᱥᱯᱤᱴᱟᱞ ᱨᱮ ᱴᱨᱤᱴᱢᱮᱱᱴ ᱵᱟᱠᱷᱨᱟ ᱰᱚᱠᱴᱚᱨ ᱵᱟᱹᱱᱩᱜ ᱠᱚᱣᱟ, ᱱᱟᱨᱥ ᱵᱟᱹᱱᱩᱜ ᱠᱚᱣᱟ᱾ ᱛᱚ ᱚᱱᱟ ᱠᱚᱨᱮ ᱢᱟ ᱵᱷᱮᱠᱮᱱᱥᱤ ᱢᱮᱱᱟᱜ ᱠᱟᱜᱼᱟ, ᱯᱮᱨᱮᱡ ᱟᱠᱟᱱᱟ᱾ ᱛᱚ ᱚᱱᱟ ᱠᱚᱨᱮ ᱪᱟᱹᱠᱨᱤ ᱵᱟᱝ ᱧᱟᱢᱚᱜ ᱠᱟᱱᱟ᱾ ᱪᱟᱹᱠᱨᱤ ᱠᱟᱛᱮᱫ ᱵᱮᱠᱟᱨ ᱢᱮᱱᱟᱜ ᱵᱚᱱᱟ, ᱩᱱᱟᱹᱜ ᱥᱴᱨᱟᱭᱤᱠ ᱠᱟᱛᱮᱫ ᱨᱮᱦᱚᱸ ᱵᱟᱝ ᱧᱟᱢᱚᱜ ᱠᱟᱱᱟ᱾ ᱛᱚᱵᱮ ᱫᱚ ᱟᱵᱚ ᱢᱤᱫᱴᱟᱝ ᱠᱳᱢᱯᱟᱱᱤ ᱛᱮ ᱛᱤᱱᱟᱹᱜ ᱦᱚᱲᱮ ᱮᱱᱜᱮᱡᱽ ᱠᱚᱣᱟᱭ ᱦᱟᱸᱜ ᱚᱸᱰᱮ? ᱚᱱᱟ ᱠᱳᱢᱯᱟᱱᱤ ᱨᱮ ᱦᱟᱸᱜ ᱡᱟᱦᱟᱸᱭ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱞᱟᱹᱭᱮᱫᱼᱟ, ᱩᱱᱠᱤᱱ ᱫᱚ ᱦᱟᱸᱜ ᱚᱱᱟ ᱠᱳᱢᱯᱟᱱᱤ ᱨᱮ ᱡᱚᱵ ᱧᱟᱢ ᱠᱟᱛᱮᱫ ᱠᱤᱱ ᱠᱤᱥᱟᱹᱬ ᱪᱟᱵᱟᱜᱼᱟ ᱦᱟᱸᱜ, ᱠᱳᱴᱤ ᱠᱳᱴᱤ ᱴᱟᱠᱟ ᱠᱤᱱ ᱤᱱᱠᱚᱢᱟ᱾ ᱚᱱᱟ ᱦᱩᱭᱩᱜᱼᱟ ᱠᱤ? ᱛᱚᱵᱮ ᱫᱚ ᱮᱜᱽᱨᱤᱢᱮᱱᱴ ᱠᱟᱛᱮᱫ ᱪᱟᱞᱟᱜ ᱯᱮ, ᱮᱜᱽᱨᱤᱢᱮᱱᱴ ᱯᱮ᱾ ᱚᱸᱰᱮ ᱡᱩᱫᱤ ᱠᱳᱢᱯᱟᱱᱤ ᱦᱩᱭᱩᱜᱼᱟ, ᱟᱞᱮ ᱥᱮᱭᱟᱨ ᱦᱳᱞᱰᱟᱨ ᱵᱮᱱᱟᱣ ᱞᱮᱯᱮ, ᱟᱞᱮ ᱱᱚᱣᱟ ᱱᱚᱣᱟ ᱯᱳᱥᱴ ᱨᱮ ᱮᱢᱟ ᱞᱮᱯᱮ, ᱮᱜᱽᱨᱤᱢᱮᱱᱴ ᱠᱟᱛᱮᱫ ᱪᱟᱞᱟᱜ ᱯᱮ᱾ ᱚᱱᱟ ᱡᱟᱭᱜᱟ ᱨᱮᱱᱟᱜ ᱵᱷᱮᱞᱩ ᱡᱟᱦᱟᱸ ᱛᱤᱱᱟᱹᱜ ᱛᱟᱦᱮᱱᱟ ᱥᱮ, ᱚᱱᱟ ᱵᱷᱮᱞᱩ ᱨᱤᱠᱚᱵᱷᱚᱨ ᱦᱚᱸ ᱢᱩᱥᱠᱤᱞᱚᱜᱼᱟ᱾ ᱤᱱᱟᱹ ᱯᱚᱨᱮ ᱫᱚ ᱢᱩᱪᱟᱹᱫ ᱨᱮᱫᱚ ᱟᱹᱰᱤᱜᱟᱱ ᱡᱟᱭᱜᱟ ᱨᱮ ᱚᱱᱠᱟ ᱦᱩᱭ ᱟᱠᱟᱱᱟ, ᱡᱟᱦᱟᱸ ᱛᱤᱱ ᱢᱟᱨᱟᱝ ᱛᱮ ᱠᱳᱢᱯᱟᱱᱤ ᱦᱩᱭᱩᱜᱼᱟ, ᱤᱱ ᱢᱟᱨᱟᱝ ᱨᱮᱫᱚ ᱥᱤᱢᱤᱛ ᱫᱚ ᱵᱟᱝ ᱛᱟᱦᱮᱱᱟ, ᱚᱱᱟ ᱫᱚ ᱵᱟᱹᱭ ᱵᱟᱹᱭ ᱛᱮ ᱚᱱᱟ ᱠᱳᱢᱯᱟᱱᱤ ᱫᱚ ᱚᱱᱟ ᱡᱟᱭᱜᱟ ᱨᱮᱫᱚ ᱟᱫᱚ ᱵᱟᱹᱭ ᱵᱟᱹᱭ ᱛᱮ ᱢᱟᱨᱟᱝ ᱤᱫᱤᱜᱼᱟ᱾ ᱡᱚᱠᱷᱚᱱ ᱢᱟᱨᱟᱝ ᱤᱫᱤᱜᱼᱟ, ᱢᱟᱨᱟᱝ ᱮᱱ ᱛᱟᱭᱚᱢ ᱫᱚ ᱚᱱᱟ ᱚᱠᱚᱭ ᱠᱚᱣᱟᱜ ᱡᱟᱭᱜᱟ ᱛᱟᱦᱮᱱᱟ, ᱚᱱᱟ ᱠᱚᱫᱚ ᱪᱟᱞᱟᱜᱼᱟ, ᱢᱟᱨᱱᱟ ᱛᱮᱜᱮ ᱪᱟᱞᱟᱜᱼᱟ᱾ ᱚᱱᱠᱟ ᱟᱹᱰᱤᱜᱟᱱ ᱮᱠᱡᱟᱢᱯᱚᱞ ᱧᱮᱞ ᱟᱠᱟᱱᱟ, ᱡᱟᱦᱟᱸ ᱞᱮᱠᱟ ᱛᱮᱦᱮᱧ ᱥᱮᱛᱟᱜ ᱡᱟᱦᱟᱸ ᱵᱷᱤᱰᱤᱭᱳᱧ ᱟᱲᱟᱜ ᱞᱮᱜᱼᱟ, ᱚᱱᱟ ᱨᱮᱦᱚᱸᱧ ᱞᱟᱹᱭ ᱥᱚᱫᱚᱨ ᱞᱮᱜᱼᱟ᱾ ᱟᱵᱚ ᱡᱮ ᱯᱟᱨᱤᱥᱱᱟᱛᱷ, ᱦᱟᱱᱟ ᱵᱩᱨᱩ, ᱚᱸᱰᱮ ᱚᱠᱟ ᱞᱮᱠᱟ ᱩᱱᱠᱩ ᱦᱚᱲ ᱦᱮᱡ ᱠᱟᱛᱮ ᱚᱸᱰᱮ ᱠᱚ ᱯᱟᱠᱟ ᱵᱤᱞᱰᱤᱝ ᱠᱚ ᱵᱮᱱᱟᱣ ᱠᱮᱫ ᱛᱮ ᱱᱤᱛ ᱫᱚ ᱟᱠᱚᱣᱟᱜ ᱠᱚ ᱫᱟᱹᱵᱤᱭᱮᱫᱼᱟ᱾ ᱚᱱᱮ ᱚᱱᱠᱟ ᱯᱟᱠᱟ ᱵᱤᱞᱰᱤᱝ ᱵᱮᱱᱟᱣ ᱦᱩᱭ ᱯᱚᱨᱮ ᱫᱚᱢ ᱨᱟᱹᱯᱩᱫ ᱫᱟᱲᱮᱭᱟᱜᱼᱟ, ᱟᱯᱱᱟᱨ ᱴᱷᱮᱱ ᱫᱚ ᱡᱮᱥᱤᱯᱤ ᱢᱮᱱᱟᱜᱼᱟ, ᱚᱲᱟᱜ ᱮᱢ ᱨᱟᱹᱯᱩᱫ ᱫᱟᱲᱮᱭᱟᱜᱼᱟ᱾ ᱡᱷᱚᱛᱚ ᱦᱟᱹᱱᱠᱩ ᱠᱤᱥᱟᱹᱬ ᱠᱤᱥᱟᱹᱬ ᱦᱚᱲ ᱪᱷᱟᱹᱛᱤᱠ ᱴᱷᱮᱱ ᱡᱮᱥᱤᱯᱤ ᱠᱚ ᱟᱹᱜᱩ ᱠᱟᱛᱮ ᱠᱚ ᱢᱮᱱᱟᱜ ᱠᱟᱜ ᱛᱟᱠᱚᱣᱟ᱾ ᱟᱠᱚ ᱟᱢᱮᱢ ᱵᱮᱱᱟᱣ ᱠᱷᱟᱱ ᱫᱚ ᱟᱠᱚ ᱠᱚ ᱨᱟᱹᱯᱩᱫ ᱫᱟᱲᱮᱭᱟᱜᱼᱟ᱾ ᱟᱯᱱᱟᱨ ᱟᱠᱚ ᱠᱚ ᱵᱮᱱᱟᱣᱟ, ᱟᱵᱚ ᱫᱚ ᱵᱟᱵᱚᱱ ᱨᱟᱹᱯᱩᱫ ᱫᱟᱲᱮᱭᱟᱜᱼᱟ᱾ ᱟᱵᱚ ᱴᱷᱮᱱ ᱪᱮᱫ ᱦᱚᱸ ᱚᱱᱠᱟ ᱵᱟᱹᱱᱩᱜ ᱠᱟᱜᱼᱟ, ᱡᱚᱱᱛᱨᱚᱯᱟᱹᱛᱤ ᱵᱟᱹᱱᱩᱜ ᱠᱟᱜᱼᱟ᱾ ᱟᱵᱚ ᱚᱱᱟ ᱟᱠᱚᱣᱟᱜ ᱚᱲᱟᱜ ᱮᱢ ᱨᱟᱹᱯᱩᱫ ᱫᱟᱲᱮᱭᱟᱜᱼᱟ᱾ ᱚᱱᱮ ᱚᱱᱠᱟ ᱥᱤᱪᱩᱭᱮᱥᱚᱱ᱾ ᱚᱱᱟ ᱠᱷᱟᱹᱛᱤᱨ ᱱᱚᱣᱟ ᱠᱚᱫᱚ ᱥᱤᱫᱷᱟᱹ ᱞᱟᱹᱭ ᱞᱮᱠᱷᱟᱱ ᱜᱟᱱᱚᱜᱚᱜᱼᱟ, ᱱᱚᱣᱟ ᱫᱚ ᱟᱹᱫᱤᱵᱟᱹᱥᱤ ᱠᱚᱣᱟᱜ ᱡᱟᱭᱜᱟ ᱦᱚᱰᱚᱯ ᱵᱟᱠᱷᱨᱟ ᱢᱤᱫᱴᱟᱝ ᱥᱚᱲᱚᱡᱚᱱᱛᱨᱚ ᱦᱚᱸ ᱞᱟᱹᱭ ᱜᱟᱱᱚᱜᱚᱜᱼᱟ᱾ ᱫᱩᱭ ᱨᱮ ᱟᱹᱫᱤᱵᱟᱹᱥᱤ ᱠᱚ ᱞᱩᱵᱷ ᱵᱟᱠᱷᱨᱟ ᱱᱚᱰᱮ ᱢᱮᱱᱟᱜ ᱠᱚᱣᱟ, ᱟᱹᱫᱤᱵᱟᱹᱥᱤ ᱠᱚ ᱟᱹᱰᱤ ᱜᱟᱱ ᱠᱚ ᱠᱟᱞᱠᱟᱞᱟᱜ ᱠᱟᱱᱟ, ᱱᱩᱠᱩᱣᱟᱜ ᱡᱟᱭᱜᱟ ᱠᱚ ᱦᱟᱛᱟᱣ ᱪᱟᱵᱟ ᱞᱮᱠᱷᱟᱱ ᱱᱩᱠᱩ ᱫᱚ ᱢᱩᱪᱟᱹᱫ ᱨᱮᱫᱚ ᱞᱟᱜᱟ, ᱟᱫᱚ ᱞᱟᱜᱟ ᱵᱚᱱᱟ ᱠᱚ, ᱡᱟᱭᱜᱟ ᱢᱟ ᱵᱟᱹᱱᱩᱜ ᱛᱟᱢ᱾ ᱚᱱᱮ ᱡᱮ ᱠᱚ ᱞᱟᱹᱭ ᱠᱮᱫ ᱫᱚ ᱛᱟᱞᱟᱨᱮ ᱚᱱᱟ ᱯᱚᱴᱟ ᱠᱟᱛᱷᱟ ᱠᱚ ᱞᱟᱹᱭ ᱠᱮᱫ ᱫᱚ, ᱚᱠᱚᱭᱟᱜ ᱡᱟᱭᱜᱟ ᱠᱚ ᱵᱟᱹᱱᱩᱜᱼᱟ ᱯᱟᱴᱟ, ᱛᱤᱱᱟᱹᱜ ᱦᱚᱲ ᱯᱟᱴᱟ ᱠᱚ ᱮᱢ ᱠᱟᱜ ᱠᱚᱣᱟ? ᱢᱟᱱᱮ ᱪᱮᱫ ᱦᱚᱸ ᱵᱟᱝᱟ, ᱠᱷᱟᱹᱞᱤ ᱮᱲᱮ ᱮᱲᱮ ᱠᱟᱛᱷᱟ ᱞᱟᱹᱭ ᱠᱟᱛᱮ ᱜᱮᱸᱰᱟᱣ ᱜᱮ᱾ ᱢᱤᱫᱴᱟᱝ ᱠᱳᱢᱯᱟᱱᱤ, ᱵᱟᱨᱭᱟ ᱠᱳᱢᱯᱟᱱᱤ ᱛᱮᱫᱚ ᱚᱠᱟᱨᱮ ᱦᱟᱸᱜ, ᱚᱠᱟᱨᱮ ᱫᱤᱥᱚᱢ ᱰᱮᱵᱷᱞᱚᱯᱚᱜᱼᱟ ᱩᱲᱤᱥᱥᱟ? ᱩᱱᱠᱤᱱ ᱠᱤᱱ ᱞᱟᱹᱭ ᱠᱮᱜᱼᱟ, ᱚᱸᱰᱮ ᱠᱳᱢᱯᱟᱱᱤ ᱦᱩᱭᱩᱜ ᱠᱷᱟᱱ, ᱰᱤᱥᱴᱨᱤᱠᱴ ᱨᱮ ᱠᱳᱢᱯᱟᱱᱤ ᱦᱩᱭᱩᱜ ᱠᱷᱟᱱ ᱥᱴᱮᱴ ᱰᱮᱵᱷᱞᱚᱯᱚᱜᱼᱟ᱾ ᱪᱤᱠᱟᱹᱛᱮ ᱰᱮᱵᱷᱞᱚᱯᱚᱜᱼᱟ ᱥᱴᱮᱴ ᱫᱚ? ᱪᱤᱠᱟᱹᱛᱮ ᱰᱮᱵᱷᱞᱚᱯᱚᱜᱼᱟ? ᱜᱚᱴᱟ ᱫᱩᱱᱤᱭᱟᱹ ᱵᱩᱞᱮᱴ ᱴᱨᱮᱱ, ᱢᱮᱴᱨᱳ ᱴᱨᱮᱱ ᱛᱮᱠᱚ ᱫᱮᱡᱚᱜ ᱠᱟᱱᱟ ᱜᱚᱴᱟ᱾ ᱟᱵᱚ ᱴᱷᱮᱡ ᱩᱠᱩᱨ ᱢᱚᱭᱩᱨᱵᱷᱚᱸᱡᱽ ᱨᱮ ᱱᱚᱰᱮ ᱠᱷᱚᱡ ᱚᱱᱟ ᱵᱟᱹᱨᱯᱟᱫᱟ ᱠᱷᱚᱡ ᱚᱱᱟ ᱵᱟᱝᱨᱤᱯᱩᱥᱤ ᱥᱮᱱᱛᱮ, ᱵᱤᱥᱚᱭ ᱥᱮᱱᱛᱮ, ᱦᱟᱸᱰᱮ ᱜᱷᱟᱹᱴᱤ ᱯᱟᱨᱚᱢ ᱠᱟᱛᱮ ᱦᱟᱸᱰᱮ ᱨᱟᱭᱨᱚᱝᱯᱩᱨ ᱫᱷᱟᱹᱵᱤᱡ ᱨᱮᱞ ᱜᱟᱹᱰᱤ ᱵᱟᱠᱚ ᱡᱚᱭᱮᱱᱴ ᱫᱟᱲᱮᱭᱟᱜ ᱠᱟᱱᱟ᱾ ᱚᱸᱰᱮ ᱩᱠᱩᱨ ᱴᱚᱱᱮᱞ ᱵᱟᱯᱮ, ᱩᱱᱟᱹᱜ ᱴᱟᱠᱟ ᱯᱮ ᱠᱷᱚᱨᱪᱚᱭᱮᱫᱼᱟ, ᱢᱟᱥᱮ ᱴᱚᱱᱮᱞ ᱵᱷᱩᱜᱟᱹᱜ ᱛᱮ, ᱵᱩᱨᱩ ᱵᱷᱤᱛᱤᱨ ᱵᱷᱤᱛᱤᱨ ᱛᱮ ᱵᱷᱩᱜᱟᱹᱜ ᱛᱮ ᱚᱸᱰᱮ ᱨᱮᱞ ᱜᱟᱹᱰᱤ ᱦᱟᱸᱰᱮ ᱡᱚᱭᱮᱱᱴ ᱯᱮᱥᱮ, ᱵᱟᱯᱮ ᱡᱚᱭᱮᱱᱴ ᱫᱟᱲᱮᱭᱟᱜ ᱠᱟᱱᱟ, ᱴᱟᱠᱟ ᱵᱟᱯᱮ ᱠᱷᱚᱨᱪᱚᱭᱮᱫᱼᱟ᱾ ᱜᱳᱣᱟ ᱚᱠᱚᱭ ᱠᱟᱹᱢᱤ ᱯᱮ ᱪᱟᱞᱟᱣ ᱠᱟᱱᱟ ᱯᱮ ᱵᱟᱲᱟᱭᱟ, ᱤᱧᱤᱧ ᱪᱟᱞᱟᱣ ᱠᱟᱱᱟ ᱜᱳᱣᱟ᱾ ᱛᱤᱱᱟᱹᱜ ᱰᱷᱮᱨ ᱴᱚᱱᱮᱞ ᱧᱟᱢᱚᱜᱼᱟ, ᱛᱤᱱᱟᱹᱜ ᱰᱷᱮᱨ ᱵᱩᱨᱩ ᱧᱟᱢᱚᱜᱼᱟ, ᱵᱩᱨᱩ ᱵᱷᱤᱛᱨᱤ ᱛᱮ ᱥᱚᱲᱚᱠ ᱪᱟᱞᱟᱣ ᱠᱟᱱᱟ, ᱵᱷᱩᱜᱟᱹᱜ ᱠᱟᱜᱼᱟ ᱠᱚ ᱱᱮ ᱢᱟᱨᱟᱝ ᱢᱟᱨᱟᱝ, ᱚᱱᱠᱟᱛᱮ ᱴᱨᱮᱱ ᱪᱟᱞᱟᱜ ᱠᱟᱱᱟ᱾ ᱚᱱᱠᱟ ᱩᱠᱩᱨ ᱯᱮ ᱚᱱᱠᱟᱭᱮᱫᱼᱟ? ᱟᱯᱮ ᱡᱩᱫᱤ ᱵᱩᱨᱩ ᱵᱟᱯᱮ ᱨᱟᱹᱯᱩᱫ ᱫᱟᱲᱮᱭᱟᱜᱼᱟ, ᱵᱷᱤᱛᱤᱨ ᱵᱷᱤᱛᱤᱨ ᱛᱮ ᱵᱷᱩᱜᱟᱹᱜ ᱯᱮ, ᱩᱠᱩᱨ ᱚᱱᱟ ᱦᱚᱸ? ᱴᱨᱮᱱ ᱞᱟᱭᱤᱱ ᱵᱟᱯᱮ ᱡᱚᱭᱮᱱᱴ ᱫᱟᱲᱮᱭᱟᱜ ᱠᱟᱱᱟ, ᱦᱚᱨ ᱵᱟᱯᱮ ᱚᱥᱟᱨ ᱫᱟᱲᱮᱭᱟᱜ ᱠᱟᱱᱟ᱾ ᱡᱟᱦᱟᱸ ᱠᱚᱨᱮ ᱫᱚᱨᱠᱟᱨ, ᱡᱟᱦᱟᱸ ᱨᱮ ᱫᱚᱨᱠᱟᱨ ᱵᱟᱝᱟ, ᱚᱸᱰᱮ ᱫᱚᱠᱚ ᱚᱥᱟᱨ ᱠᱟᱜ ᱠᱟᱱᱟ, ᱚᱱᱮ ᱯᱷᱩᱴᱵᱚᱞ ᱯᱩᱲᱤᱭᱟᱹ ᱞᱮᱠᱟ, ᱫᱟᱹᱲ ᱛᱮᱦᱚᱸ ᱵᱟᱢ ᱥᱮᱴᱮᱨ ᱫᱟᱲᱮᱭᱟᱜᱼᱟ᱾ ᱟᱨ ᱟᱹᱛᱩ ᱫᱤᱥᱚᱢ ᱨᱮᱫᱚ ᱥᱚᱲᱚᱠ ᱜᱮ ᱵᱟᱹᱱᱩᱜ ᱛᱟᱢᱟ᱾ ᱱᱚᱜᱼᱚᱭ ᱱᱚᱝᱠᱟ ᱠᱟᱛᱷᱟ᱾ ᱠᱷᱩᱵ ᱫᱩᱠ ᱵᱩᱡᱷᱟᱹᱜᱼᱟ, ᱠᱷᱩᱵ ᱫᱩᱠ ᱵᱩᱡᱷᱟᱹᱜᱼᱟ᱾ ᱱᱚᱣᱟ ᱠᱚ ᱠᱟᱛᱷᱟ, ᱫᱤᱥᱚᱢ ᱠᱟᱛᱷᱟ ᱩᱭᱦᱟᱹᱨ ᱞᱮᱠᱷᱟᱱ ᱠᱷᱩᱵ ᱫᱩᱠ ᱵᱩᱡᱷᱟᱹᱜᱼᱟ᱾ ᱟᱨ ᱡᱟᱦᱟᱸᱭ ᱠᱚ ᱚᱱᱟ ᱮᱨᱤᱭᱟ ᱨᱮᱱ ᱡᱟᱦᱟᱸᱭ ᱠᱚ ᱢᱮᱱᱟᱜ ᱯᱮ ᱛᱟᱵᱚᱱᱟ, ᱨᱩᱝᱴᱟᱹ ᱠᱳᱢᱯᱟᱱᱤ ᱡᱟᱦᱟᱸ ᱮᱜᱮᱱᱥᱴ ᱛᱮᱯᱮ ᱚᱰᱚᱠ ᱟᱠᱟᱱᱟ, ᱟᱹᱰᱤ ᱱᱟᱯᱟᱭ ᱯᱮ ᱠᱟᱹᱢᱤ ᱠᱮᱫᱟ, ᱚᱸᱰᱮ ᱵᱟᱝ ᱯᱮ ᱵᱟᱹᱭᱥᱟᱹᱣ ᱦᱚᱪᱚᱭᱟᱭ ᱠᱟᱱᱟ᱾ ᱟᱨ ᱵᱟᱝ ᱵᱟᱹᱭᱥᱟᱹᱣ ᱜᱮ ᱫᱚᱨᱠᱟᱨ ᱠᱟᱱᱟ, ᱪᱮᱫ ᱦᱚᱸ ᱯᱷᱟᱭᱫᱟ ᱵᱟᱝ ᱦᱩᱭᱩᱜᱼᱟ᱾ ᱫᱩ ᱵᱚᱨᱚᱝ ᱤᱧ ᱚᱞ ᱠᱟᱛᱮ ᱤᱧ ᱮᱢᱟ ᱯᱮᱭᱟ, ᱠᱳᱢᱯᱟᱱᱤ ᱵᱟᱹᱭᱥᱟᱹᱣ ᱯᱚᱨᱮ ᱛᱤᱱᱟᱹᱜ ᱦᱚᱲ ᱯᱮ ᱡᱚᱵ ᱮᱜᱼᱟ, ᱛᱤᱱᱟᱹᱜ ᱦᱚᱲ ᱦᱟᱸᱜ ᱯᱮ ᱠᱤᱥᱟᱹᱬᱚᱜᱼᱟ, ᱛᱤᱱᱟᱹᱜ ᱴᱟᱠᱟ ᱯᱮ ᱤᱱᱠᱚᱢᱟ, ᱚᱱᱟ ᱫᱚ ᱟᱜᱟᱢ ᱫᱤᱱ ᱨᱮ ᱵᱟᱰᱟᱭᱚᱜᱼᱟ, ᱚᱸᱰᱮ ᱡᱩᱫᱤ ᱠᱳᱢᱯᱟᱱᱤ ᱦᱩᱭᱩᱜᱼᱟ᱾ ᱚᱱᱟ ᱠᱷᱟᱹᱛᱤᱨ ᱵᱟᱝ ᱵᱟᱹᱭᱥᱟᱹᱣ ᱜᱮ ᱱᱟᱯᱟᱭ᱾ ᱟᱨ ᱡᱟᱦᱟᱸᱭ ᱦᱚᱲ ᱠᱚᱠᱚ ᱞᱟᱹᱭᱮᱜᱼᱟ, ᱡᱟᱦᱟᱸᱭ ᱦᱚᱲ ᱠᱚᱠᱚ ᱞᱟᱹᱭᱮᱜᱼᱟ, ᱵᱟᱝᱟ ᱚᱸᱰᱮ ᱵᱟᱹᱭᱥᱟᱹᱣ ᱫᱚᱨᱠᱟᱨ, ᱪᱟᱹᱠᱨᱤ ᱵᱚᱱ ᱧᱟᱢᱟ, ᱦᱚᱲᱟᱜ ᱠᱟᱛᱷᱟ ᱫᱚ ᱪᱷᱟᱲ᱾ ᱟᱯᱮ ᱜᱮ ᱚᱱᱟ ᱠᱳᱢᱯᱟᱱᱤ ᱫᱚ ᱵᱟᱫ ᱯᱮ, ᱩᱲᱤᱥᱥᱟ ᱨᱮ ᱟᱨᱦᱚᱸ ᱢᱤᱫ ᱵᱟᱨ ᱠᱳᱢᱯᱟᱱᱤ ᱢᱮᱱᱟᱜ ᱜᱮᱭᱟ, ᱚᱱᱟ ᱠᱚ ᱠᱳᱢᱯᱟᱱᱤ ᱨᱮ ᱪᱟᱞᱟᱣ ᱠᱟᱛᱮ ᱢᱟᱲᱟᱝ ᱪᱟᱹᱠᱨᱤ ᱯᱮᱥᱮ, ᱮᱱᱴᱨᱤ ᱯᱮ, ᱧᱮᱞ ᱯᱮᱭᱟ ᱵᱷᱟᱹᱜᱤ ᱯᱚᱡᱤᱥᱚᱱ ᱨᱮ, HR position ᱨᱮ, ᱤᱧᱡᱤᱱᱤᱭᱟᱨᱤᱝ ᱯᱚᱡᱤᱥᱚᱱ ᱨᱮ, ᱢᱟᱱᱮ ᱢᱟᱨᱟᱝ ᱢᱟᱨᱟᱝ ᱯᱚᱡᱤᱥᱚᱱ ᱨᱮ, ᱥᱩᱯᱟᱨᱵᱷᱟᱭᱡᱟᱨ ᱠᱚᱨᱮ, ᱤᱧᱡᱤᱱᱤᱭᱟᱨ ᱠᱚᱨᱮ, HR ᱠᱚᱨᱮ, ᱢᱮᱱᱮᱡᱢᱮᱱᱴ ᱫᱟᱭᱤᱛᱛᱚ ᱠᱚᱨᱮ, ᱚᱱᱟ ᱠᱚᱨᱮ ᱢᱟ ᱮᱱᱴᱨᱤ ᱯᱮ, ᱛᱟᱨᱯᱚᱨᱮ ᱧᱮᱞ ᱯᱮᱭᱟ ᱚᱠᱟ ᱞᱮᱠᱟ ᱯᱮ ᱪᱟᱹᱠᱨᱤ ᱫᱟᱲᱮᱭᱟᱜ ᱠᱟᱱᱟ᱾ ᱟᱨ ᱱᱚᱰᱮᱱᱟᱜ ᱠᱟᱛᱷᱟ ᱫᱚ ᱪᱷᱟᱲᱚ, ᱠᱳᱢᱯᱟᱱᱤ ᱢᱟ ᱢᱮᱱᱟᱜ ᱠᱟᱜ ᱜᱮᱭᱟ, ᱟᱵᱚ ᱩᱲᱤᱥᱥᱟ ᱨᱮ ᱢᱤᱫ ᱵᱟᱨ ᱤᱱᱠᱟᱹ ᱠᱳᱢᱯᱟᱱᱤ ᱫᱚ ᱢᱮᱱᱟᱜ ᱜᱮᱭᱟ, ᱚᱱᱟ ᱠᱚᱨᱮ ᱮᱱᱴᱨᱤ ᱯᱮᱥᱮ, ᱞᱟᱹᱭᱩᱜ ᱯᱮ ᱚᱸᱰᱮ, ᱤᱧ ᱫᱚ ST ᱠᱟᱹᱱᱟᱹᱧ, ᱤᱧ ᱫᱚ ᱟᱹᱫᱤᱵᱟᱹᱥᱤ ᱦᱚᱲ ᱠᱟᱹᱱᱟᱹᱧ, ᱟᱞᱮ ᱟᱹᱫᱤᱵᱟᱹᱥᱤ ᱩᱯᱠᱟᱹᱨ ᱵᱟᱠᱷᱨᱟ ᱱᱚᱣᱟ ᱯᱷᱮᱠᱴᱨᱤ ᱠᱚ ᱵᱮᱱᱟᱣ ᱟᱠᱟᱱᱟ, ᱛᱚᱵᱮ ᱟᱞᱮ ᱪᱟᱹᱠᱨᱤ ᱮᱢᱟ ᱞᱮᱯᱮ᱾ ᱫᱩᱥᱮ ᱚᱠᱚᱭ ᱠᱚᱯᱮ ᱞᱟᱹᱭᱮᱜᱼᱟ ᱩᱱᱠᱩ ᱪᱟᱹᱠᱨᱤ ᱯᱮ ᱢᱟᱲᱟᱝ, ᱚᱱᱟ ᱠᱚᱨᱮᱧ ᱧᱮᱞ ᱯᱮᱭᱟ᱾ ᱯᱳᱥᱴ ᱩᱰᱩᱠᱚᱜᱼᱟ, ᱯᱳᱥᱴ ᱮᱯᱞᱟᱭ ᱡᱚᱠᱷᱚᱱ ᱯᱮ ᱧᱮᱞ ᱠᱟᱜᱼᱟ, ᱡᱟᱦᱟᱸᱭ ᱠᱚ ᱪᱟᱹᱠᱨᱤ ᱠᱚ ᱮᱯᱞᱟᱭᱮᱜᱼᱟ ᱵᱟᱲᱟᱭᱟᱠᱚ, 100ᱴᱤ ᱯᱳᱥᱴ ᱩᱰᱩᱠ ᱠᱚᱜᱼᱟ, ᱜᱤᱫᱽᱨᱟᱹ ᱠᱚ ᱮᱯᱞᱟᱭᱟ, ᱦᱟᱡᱟᱨ ᱦᱟᱡᱟᱨ ᱜᱤᱫᱽᱨᱟᱹ, ᱞᱟᱠᱷ ᱞᱟᱠᱷ ᱜᱤᱫᱽᱨᱟᱹ ᱠᱚ ᱮᱯᱞᱟᱭᱟ, ᱪᱟᱱᱥ ᱵᱟᱝ ᱧᱟᱢᱚᱜᱼᱟ᱾ 100ᱴᱤ ᱯᱳᱥᱴ ᱨᱮ ᱦᱟᱡᱟᱨ ᱦᱟᱡᱟᱨ ᱜᱤᱫᱽᱨᱟᱹ ᱫᱚ ᱪᱟᱱᱥ ᱚᱠᱟᱨᱮᱢ ᱧᱟᱢᱟ? 100 ᱞᱳᱠ ᱜᱮᱢ ᱮᱱᱴᱨᱤ ᱫᱟᱲᱮᱭᱟᱜᱼᱟ᱾ ᱟᱨ ᱵᱟᱫ ᱵᱟᱹᱠᱤ ᱫᱚ? ᱟᱨ ᱵᱟᱫ ᱵᱟᱹᱠᱤ ᱫᱚ? ᱚᱱᱟ ᱦᱤᱥᱟᱹᱵ ᱛᱮ ᱠᱚᱞᱮᱡᱽ ᱵᱟᱯᱮ ᱩᱰᱩᱠ ᱞᱮᱜᱼᱟ? 100 ᱞᱳᱠ ᱜᱤᱫᱽᱨᱟᱹ ᱜᱮᱠᱚ ᱚᱞᱚᱜᱼᱟ, 100 ᱞᱳᱠ ᱜᱮᱠᱚ ᱪᱟᱹᱠᱨᱤᱭᱟ᱾ ᱠᱚᱞᱮᱡᱽ ᱠᱚᱫᱚ ᱡᱷᱚᱛᱚ ᱵᱮᱱᱟᱜᱼᱟ, ᱥᱤᱠᱠᱷᱤᱛᱚᱜ ᱯᱮ, ᱠᱤᱱᱛᱩ ᱪᱟᱹᱠᱨᱤ ᱫᱚ ᱵᱟᱝ ᱧᱟᱢ᱾ ᱟᱨ ᱪᱟᱹᱠᱨᱤ ᱧᱟᱢ ᱵᱤᱫᱟᱹᱞ ᱛᱮ ᱱᱚᱰᱮ ᱦᱟᱸᱜ ᱠᱳᱢᱯᱟᱱᱤ ᱵᱮᱱᱟᱣ ᱠᱟᱛᱮ ᱟᱯᱮ ᱪᱟᱹᱠᱨᱤ ᱞᱮ ᱮᱢᱟ ᱯᱮᱭᱟ᱾ ᱥᱩᱫᱷᱩ ᱮᱲᱮ ᱠᱟᱛᱷᱟ, ᱥᱩᱫᱷᱩ ᱮᱲᱮ ᱠᱟᱛᱷᱟ ᱠᱟᱱᱟ, ᱯᱷᱟᱞᱛᱩ ᱠᱟᱛᱷᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱴᱷᱤᱠ ᱜᱮᱭᱟ ᱛᱚᱵᱮ ᱥᱟᱱᱟᱢ ᱠᱚ᱾ ᱟᱨ ᱱᱚᱰᱮ ᱦᱟᱸᱜ, ᱱᱚᱰᱮ ᱢᱚᱱᱢᱚᱛᱷᱚ ᱦᱮᱢᱵᱨᱚᱢ ᱛᱟᱹᱠᱤᱱ ᱠᱤᱱ ᱞᱟᱹᱭ ᱠᱮᱫᱼᱟ, ᱠᱳᱢᱯᱟᱱᱤ ᱵᱮᱱᱟᱣ ᱵᱟᱝ ᱫᱚᱨᱠᱟᱨ ᱠᱟᱱᱟ᱾ ᱥᱩᱱᱤᱞ ᱦᱟᱸᱥᱫᱟ ᱫᱟᱫᱟ, ᱪᱮᱫ ᱫᱟᱫᱟ ᱞᱟᱹᱭᱟ, ᱠᱟᱛᱷᱟ ᱫᱚ ᱫᱟᱫᱟ ᱴᱷᱤᱠ ᱜᱮᱭᱟ᱾ ᱥᱩᱱᱤᱞ ᱦᱟᱸᱥᱫᱟ ᱜᱚᱢᱠᱮ, ᱢᱚᱱᱢᱚᱛᱷᱚ, ᱥᱟᱹᱨᱤ ᱜᱮ ᱫᱟᱫᱟ ᱱᱚᱣᱟ ᱫᱚ᱾ ᱴᱷᱤᱠ ᱜᱮᱭᱟ ᱛᱚᱵᱮ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱱᱚᱜᱼᱚᱭ ᱱᱚᱣᱟ ᱠᱟᱛᱷᱟ ᱠᱚ ᱞᱟᱹᱭ ᱥᱚᱫᱚᱨ ᱵᱟᱠᱷᱨᱟ ᱜᱮ ᱞᱟᱭᱤᱵᱷ ᱦᱮᱡ ᱦᱩᱭ ᱞᱮᱱᱟ᱾ ᱛᱚ ᱟᱹᱰᱤ ᱫᱤᱱ ᱠᱷᱚᱱ ᱤᱧᱦᱚᱸ ᱞᱟᱭᱤᱵᱷ ᱠᱚ ᱵᱟᱹᱧ ᱦᱮᱡ ᱵᱟᱲᱟ ᱞᱮᱱᱟ, ᱚᱱᱟ ᱠᱷᱟᱹᱛᱤᱨ ᱞᱟᱭᱤᱵᱷ ᱤᱧ ᱦᱮᱡ ᱮᱱᱟ᱾ ᱛᱚ ᱛᱮᱦᱮᱧᱟᱜ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱛᱚ ᱴᱷᱤᱠ ᱜᱮᱭᱟ, ᱢᱟ ᱛᱚᱵᱮ᱾